ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱚᱨᱚᱥᱚᱛᱤ ᱠᱤᱥᱠᱩ, ᱥᱩᱨᱚᱫᱷᱟᱱᱤ ᱢᱟᱱᱰᱤ ᱟᱨ ᱥᱩᱱᱫᱚᱨᱤ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱤᱧ ᱚᱵᱚᱱᱤ ᱠᱟᱱᱛᱚ ᱢᱩᱨᱢᱩ᱾ ᱡᱟᱹᱛᱤᱭᱟᱹᱨᱤ ᱱᱮᱦᱚᱨ ᱥᱮᱨᱮᱧ ᱡᱚᱱᱚᱜᱚᱱᱚ ᱢᱚᱱᱚ ᱥᱟᱶᱛᱮ ᱱᱮᱛᱟᱨ ᱠᱷᱚᱱᱟᱜ ᱥᱟᱱᱟᱢ ᱞᱮᱠᱟᱱ ᱥᱚᱨᱠᱟᱨᱤ ᱟᱠᱷᱲᱟ ᱨᱮ ᱡᱟᱹᱛᱤᱭᱟᱹᱨᱤ ᱥᱛᱳᱛᱨᱚ ᱵᱚᱱᱫᱮ ᱢᱟᱛᱨᱚᱢ ᱦᱚᱸ ᱚᱬᱦᱮ ᱦᱩᱭᱩᱜᱼᱟ ᱢᱮᱱᱛᱮ ᱥᱚᱨᱟᱥᱴᱨᱚ ᱢᱚᱱᱛᱨᱚᱠ ᱯᱟᱦᱴᱟ ᱠᱷᱚᱱ ᱞᱟᱹᱭ ᱦᱩᱭ ᱟᱠᱟᱱᱟ᱾ ᱱᱚᱣᱟ ᱞᱟᱹᱭᱛᱮ ᱯᱚᱪᱷᱤᱢ ᱵᱟᱝᱞᱟ ᱦᱚᱱᱚᱛ ᱡᱷᱚᱛᱚᱢ ᱯᱚᱱᱚᱛ ᱟᱨ ᱠᱮᱱᱫᱨᱚ ᱥᱟᱥᱤᱛᱚ ᱮᱞᱟᱠᱟ ᱨᱮ ᱱᱚᱣᱟ ᱟᱸᱫᱮ ᱵᱷᱮᱡᱟᱣ ᱟᱠᱟᱱᱟ᱾ ᱱᱚᱣᱟ ᱨᱮ ᱞᱟᱹᱭ ᱦᱩᱭ ᱟᱠᱟᱱᱟ, ᱵᱚᱱᱫᱮ ᱢᱟᱛᱨᱚᱢ ᱚᱬᱦᱮ ᱚᱠᱛᱮ ᱥᱟᱱᱟᱢ ᱠᱚ ᱛᱮᱸᱜᱚᱱ ᱦᱩᱭᱩᱜᱼᱟ᱾ ᱡᱟᱹᱛᱤᱭᱟᱹᱨᱤ ᱥᱮᱨᱮᱧ ᱞᱮᱠᱟ ᱱᱚᱣᱟ ᱨᱮᱱᱟᱜ ᱚᱠᱛᱚ ᱦᱚᱸ ᱴᱷᱟᱲᱚ ᱜᱚᱴᱟᱣ ᱟᱠᱟᱱᱟ᱾ ᱵᱚᱱᱫᱮ ᱢᱟᱛᱨᱚᱢ ᱨᱮᱭᱟᱜ ᱛᱩᱨᱩᱭ ᱜᱚᱴᱟᱝ ᱥᱛᱚᱵᱚᱠ 190 ᱥᱮᱠᱮᱱᱰ ᱟᱨ ᱵᱟᱝ 3 ᱢᱤᱱᱤᱴ 10 ᱥᱮᱠᱮᱱᱰ ᱢᱩᱫᱽᱨᱮ ᱯᱩᱨᱟᱹᱣ ᱦᱩᱭᱩᱜᱼᱟ᱾ ᱚᱠᱟ ᱚᱠᱟ ᱚᱠᱛᱮ ᱵᱚᱱᱫᱮ ᱢᱟᱛᱨᱚᱢ ᱥᱮᱨᱮᱧ ᱜᱮ ᱦᱩᱭᱩᱜᱼᱟ, ᱚᱱᱟ ᱦᱚᱸ ᱟᱸᱫᱮ ᱨᱮ ᱯᱚᱥᱴᱚ ᱥᱟᱺᱦᱤᱡ ᱞᱟᱹᱭ ᱦᱩᱭ ᱟᱠᱟᱱᱟ᱾ ᱢᱚᱱᱛᱨᱚᱠ ᱮ ᱞᱟᱹᱭ ᱠᱟᱫᱟ, ᱡᱟᱹᱛᱤᱭᱟᱹᱨᱤ ᱪᱤᱨ ᱦᱤᱯᱤᱲ, ᱥᱚᱨᱠᱟᱨᱤ ᱟᱠᱷᱲᱟ ᱨᱮ ᱨᱟᱥᱴᱨᱚᱯᱚᱛᱤ ᱫᱟᱨᱟᱢ, ᱨᱟᱥᱴᱨᱚᱯᱚᱛᱤ ᱵᱷᱟᱥᱚᱱ ᱢᱟᱲᱟᱝ ᱟᱨ ᱛᱟᱭᱚᱢ, ᱥᱚᱨᱠᱟᱨᱤ ᱟᱠᱷᱲᱟ ᱨᱮ ᱨᱟᱡᱽᱡᱚᱯᱟᱞ, ᱩᱯᱚᱨᱟᱡᱽᱡᱚᱯᱟᱞ ᱠᱚᱣᱟᱜ ᱦᱮᱡ ᱥᱮᱱ, ᱚᱠᱟ ᱚᱠᱟ ᱠᱷᱮᱛᱨᱚ ᱨᱮᱫᱚ ᱱᱟᱜᱟᱨᱤᱭᱟᱹ ᱠᱚ ᱥᱟᱨᱦᱟᱣ, ᱥᱤᱨᱯᱟᱹ ᱮᱢ ᱟᱨ ᱠᱩᱪᱠᱟᱣᱟᱡ ᱚᱠᱛᱮ ᱦᱚᱸ ᱵᱚᱱᱫᱮ ᱢᱟᱛᱨᱚᱢ ᱚᱱᱚᱬᱦᱮ ᱦᱩᱭᱩᱜᱼᱟ᱾ ᱮᱴᱟᱜ ᱥᱚᱨᱠᱟᱨᱤ ᱥᱟᱯᱲᱟᱣ ᱟᱠᱷᱲᱟ ᱟᱨ ᱵᱤᱨᱫᱟᱹᱜᱟᱲ ᱨᱮ ᱯᱨᱟᱨᱛᱷᱚᱱᱟ ᱚᱠᱛᱮ ᱦᱚᱸ ᱵᱚᱱᱫᱮ ᱢᱟᱛᱨᱚᱢ ᱚᱬᱦᱮ ᱦᱩᱭᱩᱜᱼᱟ᱾ ᱞᱟᱹᱭ ᱛᱚᱨᱟ ᱞᱮᱠ ᱠᱟᱱᱟ, ᱨᱤᱥᱤ ᱵᱚᱝᱠᱤᱢ ᱪᱚᱸᱫᱽᱨᱚ ᱪᱚᱴᱴᱳᱯᱟᱫᱷᱭᱟᱭ ᱟᱜ ᱜᱟᱵᱟᱱ ᱵᱚᱱᱫᱮ ᱢᱟᱛᱨᱚᱢ ᱨᱮᱭᱟᱜ 150 ᱥᱮᱨᱢᱟ ᱯᱩᱨᱟᱹᱣ ᱞᱟᱥᱟᱲᱦᱮᱫ ᱛᱮ ᱠᱮᱱᱫᱨᱤᱭᱚ ᱥᱚᱨᱠᱟᱨ ᱛᱤᱱᱟᱹᱜ ᱜᱚᱴᱟᱝ ᱩᱫᱽᱡᱳᱜᱽ ᱠᱚ ᱦᱟᱛᱟᱣ ᱟᱠᱟᱫᱟ᱾ ᱠᱮᱱᱫᱨᱤᱭᱚ ᱵᱟᱡᱮᱴ ᱨᱮ ᱯᱚᱪᱷᱤᱢ ᱵᱟᱝᱞᱟ ᱨᱮᱭᱟᱜ ᱨᱮᱞ ᱯᱚᱨᱤᱠᱟᱴᱷᱟᱢᱳ ᱩᱛᱱᱟᱹᱣ ᱨᱮ 14,205 ᱠᱟᱨᱳᱲ ᱴᱟᱠᱟ ᱨᱮᱭᱟᱜ ᱠᱨᱮᱠᱚᱱ ᱦᱩᱰᱟᱹ ᱦᱟᱹᱴᱤᱧ ᱦᱩᱭ ᱟᱠᱟᱱᱟ ᱢᱮᱱᱛᱮ ᱨᱮᱞ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱵ ᱮ ᱞᱟᱹᱭ ᱟᱠᱟᱫᱟ᱾ ᱞᱳᱠᱥᱚᱵᱷᱟ ᱨᱮᱭᱟᱜ ᱠᱩᱠᱞᱤ ᱛᱮᱞᱟ ᱟᱠᱷᱲᱟ ᱨᱮ ᱩᱱᱤ ᱫᱚᱭ ᱢᱮᱱ ᱟᱠᱟᱫᱟ, 2009 ᱠᱷᱚᱱᱟᱜ 2014 ᱥᱟᱞᱮ ᱦᱟᱹᱵᱤᱡ ᱛᱮ ᱤᱭᱩᱯᱤᱮ ᱥᱚᱨᱠᱟᱨ ᱟᱢᱚᱞ ᱨᱮ ᱚᱱᱟ ᱦᱩᱰᱟᱹ ᱨᱮᱭᱟᱜ ᱯᱚᱨᱤᱢᱟᱱ ᱛᱟᱦᱮᱸ ᱠᱟᱱᱟ ᱢᱚᱴᱷᱮ 4300 ᱠᱟᱨᱳᱲ ᱴᱟᱠᱟ᱾ ᱢᱚᱱᱛᱨᱤᱭ ᱞᱟᱹᱭ ᱠᱟᱫᱟ, ᱱᱤᱭᱟᱹ ᱚᱠᱛᱮ ᱯᱚᱪᱷᱤᱢ ᱵᱟᱝᱞᱟ ᱨᱮ ᱨᱮᱞ ᱨᱮᱭᱟᱜ ᱡᱩᱫᱟᱹ ᱡᱩᱫᱟᱹ ᱯᱟᱱᱛᱷᱟ ᱨᱮ ᱞᱟᱹᱜᱤᱫ 4662 ᱦᱮᱠᱴᱚᱨ ᱡᱩᱢᱤ ᱨᱮᱭᱟᱜ ᱞᱟᱹᱠᱛᱤ, ᱚᱱᱟ ᱠᱚ ᱢᱩᱫᱽᱨᱮ ᱢᱚᱴᱷᱮ 27 ᱥᱟᱭ ᱦᱤᱸᱥ ᱡᱩᱢᱤ ᱱᱮ ᱦᱟᱹᱵᱤᱡ ᱛᱮ ᱟᱹᱢᱲᱟᱹᱣ ᱟᱠᱟᱱᱟ᱾ ᱯᱚᱱᱚᱛ ᱨᱮᱭᱟᱜ ᱟᱭᱢᱟ ᱨᱮᱞ ᱯᱟᱱᱛᱷᱟ ᱨᱮ ᱞᱟᱹᱜᱤᱫ ᱱᱤᱛ ᱦᱚᱸ ᱡᱩᱢᱤ ᱟᱹᱢᱲᱟᱹᱣ ᱨᱮᱭᱟᱜ ᱠᱟᱹᱢᱤ ᱮᱦᱚᱵ ᱜᱮ ᱵᱟᱝ ᱮᱦᱚᱵ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱟ᱾ ᱛᱨᱤᱱᱚᱢᱩᱞ ᱠᱚᱝᱜᱨᱮᱥ ᱯᱚᱪᱷᱤᱢ ᱵᱟᱝᱞᱟ ᱨᱮᱭᱟᱜ ᱵᱷᱚᱵᱤᱥᱥᱚᱛ ᱠᱚ ᱵᱟᱹᱲᱤᱡ ᱮᱫᱟ ᱢᱮᱱᱛᱮ ᱵᱤᱡᱮᱯᱤ ᱯᱟᱦᱴᱟ ᱠᱷᱚᱱ ᱞᱟᱹᱞᱤᱥ ᱟᱠᱟᱱᱟ᱾ ᱠᱳᱞᱠᱟᱛᱟ ᱨᱮ ᱛᱮᱦᱮᱧ ᱢᱤᱫ ᱠᱷᱚᱵᱚᱨᱤᱭᱟᱹ ᱡᱚᱢᱮᱞᱟᱭ ᱨᱮ ᱯᱩᱨᱩᱫᱷᱩᱞ ᱵᱤᱡᱮᱯᱤ ᱞᱤᱰᱟᱨ ᱟᱨ ᱯᱚᱱᱚᱛ ᱨᱮᱱ ᱛᱩᱱᱩᱠᱷᱤᱭᱟᱹ ᱵᱷᱩᱯᱮᱱᱫᱨᱚ ᱡᱟᱫᱚᱵ ᱞᱟᱹᱭ ᱟᱠᱟᱫᱟᱭ, ᱛᱨᱤᱱᱚᱢᱩᱞ ᱠᱚᱝᱜᱨᱮᱥ ᱫᱚ ᱟᱹᱰᱤ ᱞᱟᱛᱟᱨ ᱢᱚᱱᱮᱭᱟᱱ ᱥᱟᱥᱚᱱᱤᱭᱟᱹ ᱨᱮᱱᱟᱜ ᱜᱮ ᱢᱤᱫᱴᱟᱝ ᱫᱟᱹᱭᱠᱟᱹ ᱠᱟᱱᱟᱭ᱾ ᱠᱮᱱᱫᱨᱚ ᱟᱭᱢᱟ ᱯᱟᱱᱛᱷᱟ ᱨᱮᱭᱟᱜ ᱠᱷᱚᱛᱤᱭᱟᱱ ᱥᱟᱵ ᱨᱟᱠᱟᱵ ᱛᱩᱞᱩᱡ ᱮ ᱞᱟᱹᱭ ᱟᱠᱟᱫᱟ, 100 ᱫᱤᱱ ᱨᱮᱭᱟᱜ ᱠᱟᱹᱢᱤ ᱯᱟᱱᱛᱷᱟ ᱨᱮ ᱠᱟᱹᱣᱰᱤ ᱞᱟᱹᱭ ᱦᱚᱪᱚ ᱟᱠᱟᱫᱟ᱾ ᱚᱱᱟ ᱥᱟᱶ ᱥᱟᱶᱛᱮ ᱟᱵᱟᱥ ᱡᱳᱡᱚᱱᱟ ᱨᱮᱭᱟᱜ ᱠᱟᱹᱣᱰᱤ ᱦᱚᱸ ᱥᱩᱦᱤ ᱵᱮᱣᱦᱟᱨ ᱵᱟᱝ ᱦᱩᱭ ᱟᱠᱟᱱᱟ᱾ ᱯᱤᱮᱢ ᱯᱳᱥᱚᱱ ᱯᱟᱱᱛᱷᱟ ᱨᱮᱦᱚᱸ ᱫᱩᱨᱱᱤᱛᱤ ᱦᱩᱭ ᱟᱠᱟᱱᱟ᱾ ᱢᱟᱱᱚᱛᱟᱱ ᱡᱟᱫᱚᱵ ᱮ ᱞᱟᱹᱭ ᱟᱠᱟᱫᱟ, ᱠᱮᱱᱫᱨᱚ ᱥᱚᱨᱠᱟᱨ ᱫᱤᱥᱟᱹ ᱫᱩᱯᱲᱩᱵ ᱦᱩᱭ ᱞᱮᱱ ᱨᱮᱦᱚᱸ ᱱᱚᱣᱟ ᱯᱚᱱᱚᱛ ᱨᱮ ᱢᱤᱫᱴᱟᱝ ᱟᱠᱷᱲᱟ ᱦᱚᱸ ᱵᱟᱝ ᱥᱟᱯᱲᱟᱣ ᱟᱠᱟᱱᱟ᱾ ᱚᱱᱟ ᱪᱷᱟᱲᱟ ᱟᱭᱩᱥᱢᱟᱱ ᱡᱳᱡᱚᱱᱟ, ᱯᱤᱮᱢ ᱠᱤᱥᱟᱱ ᱡᱳᱡᱚᱱᱟ ᱯᱟᱱᱛᱷᱟ ᱨᱮᱦᱚᱸ ᱦᱚᱲ ᱥᱩᱵᱤᱫᱷᱟ ᱵᱟᱠᱚ ᱧᱟᱢ ᱮᱫᱟ᱾ ᱯᱚᱪᱷᱤᱢ ᱵᱟᱝᱞᱟ ᱦᱚᱱᱚᱛ ᱵᱟᱪᱷᱱᱟᱣ ᱨᱮᱭᱟᱜ ᱢᱚᱬᱮ ᱜᱚᱴᱟᱝ ᱯᱚᱱᱚᱛ ᱨᱮ ᱤᱵᱷᱤᱮᱢ ᱟᱨ ᱵᱷᱤᱵᱷᱤᱯᱮᱴ ᱞᱟᱹᱭᱛᱮ ᱪᱮᱛᱚᱱᱟ ᱵᱟᱲᱦᱟᱣ ᱞᱟᱹᱜᱤᱫ ᱵᱟᱪᱷᱚᱱ ᱠᱚᱢᱤᱥᱚᱱ ᱫᱚ ᱧᱩᱢᱟᱱᱟᱜ ᱯᱨᱚᱪᱟᱨ ᱠᱟᱹᱢᱤ ᱦᱚᱨᱟᱭ ᱮᱦᱚᱵ ᱟᱠᱟᱫᱟ᱾ ᱡᱮᱞᱟ ᱫᱷᱟᱹᱨᱤ ᱠᱷᱚᱱᱟᱜ ᱟᱛᱳ ᱚᱲᱟᱜ ᱮᱞᱟᱠᱟ ᱦᱟᱹᱵᱤᱡ ᱛᱮ ᱛᱤ ᱠᱚᱞᱚᱢ ᱛᱮ ᱥᱮᱪᱮᱫᱚᱜ ᱛᱟᱞᱢᱟ ᱛᱟᱞᱟᱛᱮ ᱵᱷᱳᱴᱟᱨ ᱠᱚᱣᱟᱜ ᱯᱟᱹᱛᱭᱟᱹᱣ ᱵᱟᱲᱦᱟᱣ ᱞᱟᱹᱜᱤᱫ ᱩᱫᱽᱡᱳᱜᱽ ᱦᱟᱛᱟᱣ ᱠᱟᱱᱟ ᱢᱮᱱᱛᱮ ᱠᱚᱢᱤᱥᱚᱱ ᱯᱟᱦᱴᱟ ᱠᱷᱚᱱᱟᱜ ᱵᱟᱲᱟᱭ ᱠᱟᱱᱟ᱾ ᱤᱞᱮᱠᱴᱨᱚᱱᱤᱠ ᱵᱷᱳᱴᱤᱝ ᱢᱮᱥᱤᱱ ᱟᱨ ᱵᱷᱤᱵᱷᱤᱯᱮᱴ ᱨᱮᱭᱟᱜ ᱠᱟᱹᱢᱤ ᱦᱚᱨᱟ ᱞᱟᱹᱭᱛᱮ ᱵᱷᱳᱴᱟᱨ ᱠᱚ ᱥᱚᱡᱷᱮ ᱫᱷᱟᱨᱚᱱᱟ ᱮᱢ ᱞᱟᱹᱜᱤᱫ ᱵᱟᱪᱷᱚᱱ ᱟᱫᱷᱤᱠᱟᱨᱤᱠᱟᱜ ᱫᱚᱯᱛᱚᱨ ᱟᱨ ᱨᱤᱴᱟᱨᱱᱤᱝ ᱚᱯᱷᱤᱥᱟᱨ ᱠᱚ ᱚᱫᱷᱤᱱ ᱨᱮ ᱤᱵᱷᱤᱮᱢ ᱯᱨᱚᱫᱚᱨᱥᱚᱱᱤ ᱪᱟᱹᱞᱩ ᱟᱠᱟᱱᱟ᱾ ᱠᱚᱢᱤᱥᱚᱱᱟᱜ ᱰᱚᱜᱚᱨ ᱞᱮᱠᱟᱛᱮ ᱢᱚᱬᱮ ᱜᱚᱴᱟᱝ ᱯᱚᱱᱚᱛ ᱨᱮ ᱵᱟᱝ ᱨᱮᱦᱚᱸ ᱢᱳᱴ 717 ᱜᱚᱴᱟᱝ ᱯᱨᱚᱫᱚᱨᱥᱚᱱᱤ ᱛᱟᱞᱢᱟ ᱪᱟᱹᱞᱩ ᱟᱠᱟᱱᱟ᱾ ᱯᱚᱪᱷᱤᱢ ᱵᱟᱝᱞᱟ ᱨᱮ ᱡᱚᱛᱚᱢ ᱠᱷᱚᱱ ᱰᱷᱮᱨ, ᱢᱮᱱᱫᱚ 318 ᱜᱚᱴᱟᱝ ᱯᱨᱚᱫᱚᱨᱥᱚᱱᱤ ᱛᱟᱞᱢᱟ ᱪᱟᱹᱞᱩ ᱟᱠᱟᱱᱟ᱾ ᱦᱤᱸᱥᱟᱹ ᱥᱩᱭᱟᱹ ᱟᱨ ᱫᱩᱨᱱᱤᱛᱤ ᱵᱟᱝᱞᱟ ᱨᱮᱭᱟᱜ ᱨᱟᱡᱽᱟᱹᱨᱤ ᱨᱮ ᱠᱮᱱᱥᱟᱨ ᱞᱮᱠᱟ ᱪᱷᱟᱨᱟᱣᱚᱜ ᱠᱟᱱᱟ ᱢᱮᱱᱛᱮ ᱞᱟᱹᱭ ᱥᱚᱫᱚᱨ ᱠᱟᱫᱟ ᱨᱟᱡᱽᱡᱚᱯᱟᱞ ᱥᱤ.ᱵᱷᱤ. ᱟᱱᱚᱱᱫᱚ ᱵᱳᱥ᱾ ᱥᱟᱱᱟᱢ ᱠᱚ ᱡᱩᱢᱤᱫ ᱠᱟᱛᱮ ᱫᱟᱨᱟᱭ ᱠᱟᱱ ᱫᱤᱱ ᱨᱮ ᱦᱤᱸᱥᱟᱹ ᱥᱩᱭᱟᱹ ᱫᱩᱨᱱᱤᱛᱤ ᱢᱩᱠᱛᱚ ᱵᱟᱝᱞᱟ ᱛᱮᱭᱟᱨ ᱨᱟᱠᱟᱵ ᱨᱮ ᱫᱩᱫᱽᱞᱟᱣ ᱠᱟᱫᱟ᱾ ᱵᱟᱨᱟᱥᱚᱛ ᱨᱮᱭᱟᱜ ᱢᱤᱫᱴᱟᱝ ᱵᱮᱥᱚᱨᱠᱟᱨᱤ ᱡᱮᱜᱮᱛ ᱵᱤᱨᱫᱟᱹᱜᱟᱲ ᱨᱮᱭᱟᱜ ᱥᱚᱢᱟᱵᱚᱨᱛᱚᱱ ᱟᱠᱷᱲᱟ ᱨᱮ ᱨᱟᱡᱽᱡᱚᱯᱟᱞ ᱞᱟᱹᱭ ᱠᱟᱫᱟᱭ, ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱨᱮ ᱯᱚᱱᱚᱛ ᱨᱮᱱ ᱦᱚᱲ ᱠᱚ ᱥᱟᱨᱵᱚᱵᱷᱳᱣᱢᱚ ᱠᱚ ᱛᱷᱟᱯᱚᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱵᱚᱦᱚᱞᱫᱟ ᱢᱮᱱᱟᱜ ᱢᱩᱨᱟᱱᱫᱟ ᱟᱛᱩ ᱨᱮ ᱟᱹᱰᱤ ᱵᱷᱟᱨᱤ ᱵᱷᱚᱨᱚᱢ ᱥᱟᱞᱟᱜ ᱛᱮᱦᱮᱧ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱚ ᱢᱟᱱᱟᱣ ᱯᱟᱞᱟᱣ ᱠᱮᱫᱟ᱾ ᱚᱱᱟ ᱞᱟᱥᱟᱲᱦᱮᱫ ᱛᱮ ᱟᱭᱢᱟ ᱞᱮᱠᱟᱱ ᱠᱷᱮᱞᱳᱰ ᱦᱮᱯᱨᱟᱣ ᱦᱚᱸ ᱥᱟᱯᱲᱟᱣ ᱞᱮᱱ ᱛᱟᱦᱮᱸ ᱠᱟᱱᱟ᱾ ᱚᱱᱟ ᱠᱚ ᱢᱩᱫᱽᱨᱮ ᱧᱮᱞ ᱞᱮᱠᱟᱱᱟᱜ ᱟᱠᱷᱲᱟ ᱥᱟᱯᱲᱟᱣ ᱞᱮᱱ ᱛᱟᱦᱮᱱᱟ ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱤᱱᱤᱯᱩᱨ ᱡᱮᱞᱟ ᱥᱟᱞᱵᱚᱱᱤ ᱠᱷᱚᱱᱟᱜ ᱥᱮᱴᱮᱨ ᱞᱮᱱ ᱴᱷᱤᱞᱤ ᱫᱤᱯᱤᱞ ᱯᱟᱹᱨᱩᱠᱷᱤᱭᱟᱹ ᱵᱤᱡᱚᱞᱤ ᱢᱩᱨᱢᱩᱣᱟᱜ ᱴᱷᱤᱞᱤ ᱫᱤᱯᱤᱞ ᱠᱟᱛᱮ ᱮᱱᱮᱡ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱢᱟᱹᱭ ᱵᱤᱡᱚᱞᱤ ᱢᱩᱨᱢᱩ, ᱱᱮᱣᱛᱟ ᱯᱮᱲᱟ ᱞᱮᱠᱟᱛᱮ ᱟᱠᱟᱥᱵᱟᱱᱤ ᱠᱳᱞᱠᱟᱛᱟ ᱨᱮᱱ ᱥᱟᱱᱛᱟᱲᱤ ᱠᱷᱚᱵᱚᱨ ᱯᱟᱯᱟᱲᱟᱭᱤᱡ ᱢᱟᱱᱚᱛᱟᱱ ᱫᱷᱚᱱᱚᱱᱡᱚᱭ ᱥᱚᱨᱮᱱ, ᱥᱚᱨᱯᱚᱧᱪ ᱢᱟᱱᱚᱛᱤᱭᱟᱹ ᱠᱟᱹᱯᱨᱟᱹ ᱢᱟᱨᱟᱱᱰᱤ, ᱢᱟᱨᱮᱱ ᱥᱚᱨᱯᱚᱧᱪ ᱥᱟᱢᱩ ᱢᱟᱨᱟᱱᱰᱤ, ᱯᱟᱨᱥᱮᱛ ᱜᱳᱵᱤᱱᱫᱚ ᱥᱚᱨᱮᱱ ᱥᱟᱶᱛᱮ ᱟᱹᱰᱤ ᱥᱟᱸᱜᱮ ᱢᱟᱱᱚᱛᱟᱱ ᱢᱟᱱᱚᱛᱤᱭᱟᱹ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱥᱟᱯᱲᱟᱣ ᱞᱮᱫ ᱱᱮᱦᱨᱩ ᱡᱩᱵᱚ ᱥᱚᱝᱜᱷᱚ ᱢᱚᱨᱟᱱᱰᱟ ᱨᱮᱱ ᱡᱟᱭᱨᱮᱫ ᱢᱟᱱᱚᱛᱟᱱ ᱢᱚᱝᱜᱚᱞ ᱥᱚᱨᱮᱱ ᱮ ᱵᱟᱲᱟᱭ ᱦᱚᱪᱚ ᱟᱠᱟᱫ ᱞᱮᱭᱟ᱾ ᱮᱴᱟᱜ ᱯᱚᱱᱚᱛ ᱨᱮ ᱯᱚᱨᱤᱡᱟᱭᱤ ᱠᱷᱟᱹᱴᱟᱹᱭᱤᱭᱟᱹ ᱦᱚᱲᱟᱜ ᱚᱥᱟᱢᱵᱷᱤᱠ ᱜᱚᱡ ᱜᱷᱚᱴᱚᱱ ᱨᱮ ᱢᱩᱨᱥᱤᱫᱟᱵᱟᱫᱽ ᱡᱮᱞᱟ ᱨᱮᱭᱟᱜ ᱵᱮᱞᱰᱟᱸᱜᱟ ᱨᱮ ᱚᱥᱟᱱᱛᱤ ᱥᱤᱨᱡᱟᱹᱣ ᱠᱷᱟᱹᱛᱤᱨᱟᱜ ᱮᱱᱟᱭᱮ ᱛᱚᱫᱚᱱᱛᱚ ᱪᱮᱛᱟᱱ ᱛᱷᱩᱜᱤᱛ ᱫᱚᱦᱚᱭ ᱨᱮ ᱥᱩᱯᱨᱤᱢ ᱠᱳᱨᱴ ᱵᱟᱭ ᱨᱟᱹᱡᱤ ᱟᱠᱟᱱᱟ᱾ ᱚᱱᱟ ᱜᱷᱚᱴᱚᱱᱟ ᱨᱮᱭᱟᱜ ᱛᱚᱫᱚᱱᱛᱚ ᱪᱟᱞᱟᱣ ᱮᱫᱟ NIA᱾ ᱚᱱᱟ ᱪᱮᱞᱮᱧᱡᱽ ᱠᱟᱛᱮ ᱥᱩᱯᱨᱤᱢ ᱠᱳᱨᱴ ᱴᱷᱮᱱ ᱱᱮᱦᱚᱨ ᱞᱮᱫᱟᱭ ᱯᱚᱱᱚᱛ ᱥᱚᱨᱠᱟᱨ᱾ ᱥᱤᱨᱟᱹ ᱵᱤᱪᱟᱹᱨᱤᱭᱟᱹ ᱥᱩᱨᱡᱚᱠᱟᱱᱛ ᱟᱨ ᱵᱤᱪᱟᱹᱨᱤᱭᱟᱹ ᱡᱚᱭᱢᱟᱞᱞᱚ ᱵᱟᱜᱪᱤᱭᱟᱜ ᱵᱮᱧᱪ ᱞᱟᱹᱭ ᱟᱠᱟᱫᱟᱭ, NIA ᱛᱚᱫᱚᱱᱛᱚ ᱨᱮᱫᱚ ᱛᱤ ᱵᱟᱝ ᱠᱚ ᱞᱟᱜᱟᱣ ᱮᱫᱟ, ᱛᱚᱵᱮ ᱵᱮᱟᱭᱤᱱᱤ ᱠᱟᱹᱢᱤᱦᱚᱨᱟ ᱴᱮᱠᱟᱣ ᱫᱟᱨᱟᱢ ᱟᱭᱤᱱ UAPA ᱨᱮᱭᱟᱜ 15 ᱱᱟᱢᱵᱟᱨ ᱫᱷᱟᱨᱟ ᱞᱟᱹᱜᱩᱭ ᱞᱟᱹᱜᱤᱫ ᱛᱮ ᱠᱳᱞᱠᱟᱛᱟ ᱦᱟᱭᱠᱳᱨᱴ ᱴᱷᱮᱱ ᱜᱮ ᱢᱟᱢᱞᱟ ᱫᱚᱭ ᱵᱷᱮᱡᱟ ᱨᱩᱣᱟᱹᱲ ᱟᱠᱟᱫᱟ ᱪᱷᱩᱲᱟᱹᱣᱱᱟ ᱟᱫᱟᱞᱚᱛ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱩᱞᱜᱟᱹᱨᱤᱭᱟᱹ ᱛᱤᱞᱠᱟᱹ ᱢᱟᱹᱡᱷᱤ ᱵᱟᱵᱚᱫ ᱛᱷᱩᱛᱤ᱾ ᱛᱷᱩᱛᱤᱭᱮᱫᱟᱭ ᱚᱱᱚᱞ ᱦᱮᱢᱵᱽᱨᱚᱢ᱾ ᱟᱵᱚ ᱫᱚ ᱥᱟᱸᱜᱮ ᱵᱚᱭᱦᱟ, ᱵᱟᱹᱫᱽ ᱵᱟᱹᱭᱦᱟᱹᱲ ᱨᱮ ᱠᱟᱹᱢᱤ ᱛᱟᱵᱚ᱾ ᱨᱮᱭᱟᱲ ᱜᱮ ᱨᱚᱲ ᱛᱟᱵᱚ, ᱦᱟᱹᱨᱭᱟᱹᱲ ᱜᱮ ᱞᱟᱸᱫᱟ ᱛᱟᱵᱚ, ᱦᱚᱲᱢᱚ ᱞᱤᱠᱤᱫ ᱞᱤᱠᱤᱫ ᱠᱟᱹᱢᱤ ᱛᱟᱵᱚ᱾ ᱱᱚᱣᱟ ᱵᱟᱨ ᱠᱟᱹᱞᱤ ᱥᱮᱨᱮᱧ ᱨᱮᱜᱮ ᱩᱠᱩ ᱢᱮᱱᱟᱜᱼᱟ ᱦᱚᱲ ᱦᱚᱯᱚᱱᱟᱜ ᱡᱤᱭᱚᱱ ᱥᱟᱹᱨᱭᱟᱹᱲ ᱨᱮᱭᱟᱜ ᱛᱮᱛᱮᱫ᱾ ᱢᱮᱱᱮᱠ, ᱟᱵᱚ ᱫᱚᱵᱚᱱ ᱟᱨᱡᱟᱣᱟ ᱟᱨ ᱨᱟᱹᱥᱠᱟᱹ ᱛᱮ ᱡᱤᱭᱚᱱ ᱵᱚ ᱠᱷᱟᱸᱰᱟᱣᱟ᱾ ᱢᱮᱱᱠᱷᱟᱱ ᱟᱵᱚᱣᱟᱜ ᱟᱨᱡᱟᱣ ᱫᱩᱨᱤᱵᱽ ᱪᱮᱛᱟᱱ ᱮᱴᱟᱜ ᱠᱚᱠᱚ ᱟᱹᱢᱟᱹᱞᱤᱭᱟ, ᱥᱤᱭᱟᱹᱡᱟᱹᱨᱤ ᱠᱚ ᱡᱟᱹᱦᱤᱨᱟ, ᱚᱱᱟ ᱫᱚ ᱵᱟᱝ ᱵᱚ ᱥᱟᱦᱟᱣ ᱫᱟᱲᱮᱭᱟᱜᱼᱟ᱾ ᱟᱵᱚ ᱫᱚ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱡᱤᱭᱚᱱ ᱜᱟᱰᱟ ᱨᱮᱭᱟᱜ ᱫᱟᱜ ᱵᱚᱱ ᱧᱩᱭᱟ᱾ ᱱᱚᱣᱟ ᱯᱟᱹᱛᱭᱟᱹᱣ ᱨᱮ ᱡᱟᱦᱟᱸᱭ ᱡᱟᱸᱜᱮᱭ ᱥᱤᱨᱡᱟᱹᱣᱟ, ᱚᱸᱰᱮ ᱫᱚᱵᱚᱱ ᱫᱟᱨᱟᱢ ᱜᱮᱭᱟ᱾ ᱱᱚᱝᱠᱟ ᱜᱮ ᱧᱮᱞᱚᱜᱼᱟ ᱟᱵᱚ ᱫᱤᱥᱚᱢ ᱨᱮᱭᱟᱜ ᱱᱟᱜᱟᱢ ᱨᱮ᱾ ᱛᱤᱱᱨᱮ ᱤᱝᱨᱮᱡᱽ ᱠᱚ ᱟᱵᱚ ᱫᱤᱥᱚᱢ ᱦᱮᱡ ᱠᱟᱛᱮ ᱟᱵᱚ ᱦᱚᱲ ᱦᱚᱯᱚᱱᱟᱜ ᱡᱤᱭᱚᱱ ᱰᱟᱦᱟᱨ ᱨᱮ ᱡᱟᱸᱜᱮ ᱠᱚ ᱛᱮᱭᱟᱨ ᱠᱮᱫᱟ, ᱩᱱ ᱨᱮᱜᱮ ᱵᱤᱨ ᱵᱟᱭᱟᱨ ᱛᱤᱞᱠᱟᱹ ᱫᱚ ᱡᱟᱸᱜᱮ ᱫᱟᱨᱟᱢ ᱞᱟᱹᱜᱤᱫ ᱛᱮ ᱯᱟᱴᱷᱮ ᱠᱮᱴᱮᱡ ᱠᱟᱛᱮᱭ ᱞᱟᱦᱟ ᱞᱮᱱᱟ᱾ ᱩᱫᱩᱜ ᱞᱮᱫᱟᱭ ᱱᱟᱣᱟ ᱰᱟᱦᱟᱨ, ᱡᱟᱦᱟᱸ ᱰᱟᱦᱟᱨ ᱫᱚ ᱱᱤᱛ ᱦᱚᱸ ᱛᱚᱸᱜᱮ ᱜᱮ ᱢᱮᱱᱟᱜᱼᱟ᱾ ᱱᱩᱭ ᱵᱤᱨ ᱵᱟᱭᱟᱨ ᱛᱤᱞᱠᱟᱹᱣᱟᱜ ᱠᱟᱛᱷᱟ ᱵᱟᱰᱟᱭ ᱧᱟᱢᱚᱜ ᱠᱟᱱᱟ ᱡᱟᱦᱟᱸ ᱠᱚ ᱯᱩᱛᱷᱤ ᱠᱷᱚᱱ, ᱚᱱᱟ ᱠᱚᱫᱚ ᱦᱩᱭᱩᱜ ᱠᱟᱱᱟ Bihar District Gazetteers Bhagalpur, Bihar District Gazetteers Santal Pargana Roy Chowdhury, Bengal District Gazetteers Santal Pargana, Bengal District Gazetteers Birbhum, The Annals of Rural Bengal, Hunter Bharat ᱮᱵᱚᱝ ᱵᱤᱥᱥᱚ ᱠᱟ ᱤᱛᱤᱦᱟᱥ, The Imperial Gazetteers of India, Statistics Account of Bhagalpur, Hadma's Village, ᱫᱷᱚᱱᱟᱭ ᱠᱤᱥᱠᱩ ᱚᱞᱟᱜ ᱵᱟᱵᱟ ᱛᱤᱞᱠᱟᱹ ᱢᱟᱹᱡᱷᱤ, ᱵᱟᱵᱩᱞᱟᱞ ᱦᱟᱸᱥᱫᱟᱣᱟᱜ ᱚᱞ ᱵᱟᱵᱟ ᱛᱤᱞᱠᱟᱹ ᱢᱟᱹᱡᱷᱤ, ᱦᱚᱲ ᱥᱚᱝᱵᱟᱫ ᱯᱚᱛᱨᱤᱠᱟ 26 ᱡᱟᱱᱩᱣᱟᱨᱤ 1991 ᱞᱮᱠᱷᱟ, ᱟᱹᱫᱤᱵᱟᱹᱥᱤ ᱯᱚᱛᱨᱤᱠᱟ ᱥᱚᱛᱚᱱᱛᱨᱚᱛᱟ ᱫᱤᱵᱚᱥ ᱵᱤᱥᱮᱥᱚᱠ 9 ᱟᱜᱚᱥᱴ 1994 ᱞᱮᱠᱷᱟ, ᱠᱟᱫᱚᱢᱵᱚᱨᱤ ᱟᱜᱚᱥᱴ 1998 ᱥᱟᱫᱷᱤᱱᱚᱛᱟ ᱫᱤᱵᱚᱥ ᱵᱤᱥᱮᱥᱚᱠ ᱞᱮᱠᱷᱟ, ᱢᱚᱧᱡᱩ ᱡᱳৎᱥᱱᱟ, স্বাধীনতা আন্দোলনে সাঁওতালদের ভূমিকা, পরিমল হেমব্রম, সাঁওতাল বিদ্রোহের ইতিবৃত্ত, বুদ্ধেশ্বর টুডু, সাঁওতাল জাতির ইতিহাস, বুদ্ধেশ্বর টুডু, অমর শহীদ বাবা তিলকা মাঝি, প্রফেসর কৃষ্ণচন্দ্র টুডু, সাঁওতাল গণসংগ্রামের ইতিহাস, ধীরেন্দ্রনাথ বাস্কে, ᱦᱟᱯᱲᱟᱢ ᱠᱚᱣᱟᱜ ᱡᱤᱭᱚᱱ, ᱨᱚᱢᱮᱥ ᱪᱚᱱᱫᱨᱚ ᱠᱤᱥᱠᱩ, ᱥᱟᱢᱟᱡᱤᱠ ᱯᱨᱮᱠᱠᱷᱟᱯᱚᱴᱮ ᱥᱟᱶᱛᱟᱞ ᱢᱚᱦᱟᱵᱤᱫᱽᱫᱨᱳᱦᱚ, ᱥᱤᱵᱟᱱᱚᱱᱫᱚ ᱯᱟᱞ ᱮᱢᱟᱱ ᱵᱳᱭ ᱠᱚ᱾ ᱚᱱᱟ ᱵᱮᱜᱚᱨ ᱟᱨᱦᱚᱸ ᱯᱩᱛᱷᱤ ᱯᱚᱛᱨᱤᱠᱟ ᱠᱚ ᱢᱮᱱᱟᱜ ᱜᱮᱭᱟ, ᱡᱟᱦᱟᱸ ᱨᱮᱫᱚ ᱛᱤᱞᱠᱟᱹᱣᱟᱜ ᱱᱟᱜᱟᱢ ᱧᱟᱢᱚᱜᱼᱟ᱾ ᱱᱚᱣᱟ ᱠᱚ ᱯᱩᱛᱷᱤ ᱠᱚᱨᱮ ᱠᱷᱚᱱ ᱵᱟᱰᱟᱭ ᱟᱠᱟᱱᱟ, ᱛᱤᱞᱠᱟᱹ ᱫᱚᱭ ᱛᱟᱦᱮᱸ ᱠᱟᱱᱟ ᱱᱟᱦᱟᱜ ᱡᱷᱟᱲᱠᱷᱚᱸᱰ ᱨᱮᱱᱟᱜ ᱵᱷᱟᱜᱚᱞᱯᱩᱨ ᱡᱮᱞᱟ ᱨᱮᱱ ᱦᱚᱲ᱾ ᱥᱩᱞᱛᱟᱱᱜᱚᱸᱡᱽ ᱛᱷᱟᱱᱟ ᱨᱮᱭᱟᱜ ᱛᱤᱞᱚᱠᱯᱩᱨ ᱟᱛᱳ ᱨᱮ ᱛᱟᱭ ᱡᱟᱱᱟᱢ᱾ ᱢᱩᱨᱢᱩ ᱵᱟᱠᱷᱳᱞ ᱨᱮ ᱫᱟᱜ ᱵᱷᱩᱸᱵᱩᱠ ᱞᱮᱱᱟ 1750 ᱥᱟᱞ ᱨᱮᱭᱟᱜ 11 ᱯᱷᱮᱵᱽᱨᱩᱣᱟᱨᱤ᱾ ᱟᱯᱟᱛ ᱥᱩᱱᱫᱨᱟᱹ ᱢᱩᱨᱢᱩ ᱟᱨ ᱮᱸᱜᱟᱛ ᱫᱚ ᱯᱟᱱᱚ᱾ ᱛᱤᱞᱠᱟᱹᱣᱟᱜ ᱩᱱᱩᱨᱩᱢ ᱤᱫᱤ ᱠᱟᱛᱮ ᱱᱮᱛᱟᱨ ᱦᱚᱸ ᱨᱟᱡᱽᱢᱚᱦᱚᱞ ᱵᱩᱨᱩ ᱞᱚᱫᱟᱢ ᱠᱚᱨᱮ ᱥᱮᱨᱮᱧ ᱟᱸᱡᱚᱢᱚᱜᱼᱟ, ᱵᱷᱟᱜᱚᱞᱯᱩᱨ ᱡᱮᱞᱟ ᱨᱮ ᱛᱤᱞᱚᱠᱯᱩᱨ ᱟᱛᱳ ᱨᱮ ᱵᱟᱵᱟ ᱛᱤᱞᱠᱟᱹ ᱫᱚᱭᱮ ᱡᱟᱱᱟᱢ ᱞᱮᱱᱟ᱾ ᱢᱟᱯᱟᱡᱤ ᱯᱟᱨᱜᱟᱱᱟ ᱠᱤᱥᱟᱹᱲ ᱚᱲᱟᱜ ᱨᱮ ᱯᱟᱹᱨᱤᱥ ᱢᱩᱨᱢᱩ ᱱᱟᱭᱚ ᱥᱟᱸᱜᱮ ᱵᱚᱭᱦᱟ᱾ ᱟᱹᱰᱤ ᱨᱚᱥᱤᱠ ᱨᱮᱭᱚᱭ ᱦᱟᱨᱟ ᱞᱮᱱᱟ, ᱟᱜᱟᱢ ᱫᱟᱨᱟ ᱨᱮ ᱵᱟᱵᱟᱭ ᱧᱩᱛᱩᱢ ᱞᱮᱱᱟ᱾ ᱛᱤᱞᱠᱟᱹᱣᱟᱜ ᱱᱟᱜᱟᱢ ᱞᱟᱹᱭ ᱦᱩᱭᱩᱜ ᱠᱷᱟᱱ, ᱚᱱᱟ ᱵᱤᱫᱟᱹᱞ ᱨᱮᱭᱟᱜ ᱠᱟᱛᱷᱟ ᱦᱚᱸ ᱥᱮᱯᱮᱧ ᱞᱟᱹᱠᱛᱤ ᱠᱟᱱᱟ᱾ ᱢᱮᱱᱮᱠ ᱨᱟᱡᱽᱢᱚᱦᱚᱞ ᱫᱚ ᱢᱟᱲᱟᱝ ᱠᱷᱚᱱ ᱜᱮ ᱢᱤᱫᱴᱮᱱ ᱱᱟᱜᱟᱢᱤᱭᱟᱹ ᱴᱷᱟᱶ ᱛᱟᱦᱮᱸ ᱠᱟᱱᱟ᱾ ᱱᱚᱣᱟ ᱴᱷᱟᱶ ᱨᱮᱜᱮ ᱠᱚᱱᱚᱡᱽ ᱨᱟᱡᱽ ᱦᱚᱨᱥᱚᱵᱚᱨᱫᱷᱚᱱ, ᱟᱥᱟᱢ ᱨᱟᱡᱽ ᱵᱷᱟᱥᱠᱚᱨ ᱵᱚᱨᱢᱟ ᱟᱨ ᱪᱤᱱ ᱫᱤᱥᱚᱢ ᱨᱮᱱ ᱥᱟᱸᱜᱷᱟᱨᱤᱭᱟᱹ ᱦᱤᱭᱩᱮᱱ ᱥᱟᱝ ᱢᱤᱫ ᱛᱮᱠᱚ ᱧᱟᱯᱟᱢ ᱞᱮᱱᱟ᱾ ᱢᱤᱫ ᱚᱠᱛᱮ ᱵᱟᱝᱞᱟ ᱨᱮᱭᱟᱜ ᱨᱟᱡᱽᱱᱟᱜᱟᱨ ᱦᱚᱸ ᱛᱟᱦᱮᱸ ᱠᱟᱱᱟ᱾ ᱱᱚᱣᱟ ᱢᱩᱞᱩᱠ ᱫᱚ ᱵᱤᱨ, ᱵᱩᱨᱩ, ᱫᱟᱨᱮ ᱱᱟᱹᱲᱤ ᱛᱮ ᱯᱮᱨᱮᱡ ᱛᱟᱦᱮᱸ ᱠᱟᱱᱟ᱾ ᱯᱚᱪᱷᱤᱢ ᱱᱟᱠᱷᱟ ᱨᱟᱡᱽᱢᱚᱦᱚᱞ ᱵᱷᱟᱜᱚᱞᱯᱩᱨ, ᱢᱩᱝᱜᱮᱨ ᱥᱮᱡ ᱛᱮ ᱦᱟᱡᱟᱨᱤᱵᱟᱜᱽ ᱦᱟᱹᱵᱤᱡ ᱟᱨ ᱯᱩᱨᱩᱵ ᱱᱟᱠᱷᱟ ᱵᱤᱨᱵᱷᱩᱢ, ᱵᱚᱨᱫᱷᱚᱢᱟᱱ, ᱫᱚᱠᱠᱷᱤᱱ ᱵᱟᱸᱠᱩᱲᱟ, ᱡᱷᱟᱲᱜᱨᱟᱢ ᱥᱮᱡ ᱛᱮ ᱢᱚᱭᱩᱨᱵᱷᱚᱸᱡᱽ ᱦᱟᱹᱵᱤᱡ ᱮᱠᱷᱮᱱ ᱵᱤᱨ ᱵᱩᱨᱩ ᱛᱮᱜᱮ ᱯᱮᱨᱮᱡ ᱛᱟᱦᱮᱸ ᱠᱟᱱᱟ᱾ ᱧᱩᱛᱩᱢ ᱦᱚᱸ ᱡᱚᱝᱜᱚᱞ ᱛᱚᱨᱟᱭ ᱢᱮᱱᱛᱮ ᱪᱷᱟᱹᱴᱭᱟᱹᱨ ᱛᱟᱦᱮᱸ ᱠᱟᱱᱟ᱾ ᱱᱚᱣᱟ ᱴᱚᱴᱷᱟ ᱨᱮᱫᱚ ᱯᱟᱦᱟᱲᱤᱭᱟᱹ ᱠᱚᱜᱮ ᱥᱟᱸᱜᱮ ᱠᱚ ᱛᱟᱦᱮᱸ ᱠᱟᱱᱟ᱾ ᱩᱱᱠᱩ ᱛᱟᱭᱚᱢ ᱥᱟᱱᱛᱟᱲ ᱠᱚ ᱵᱚᱞᱚ ᱥᱟᱸᱜᱮ ᱟᱠᱟᱱᱟ᱾ ᱥᱮᱸᱫᱽᱨᱟ, ᱠᱟᱨᱠᱟ ᱟᱨ ᱵᱩᱨᱩ ᱞᱚᱫᱟᱢ ᱠᱚᱨᱮᱱᱟᱜ ᱜᱚᱰᱟ, ᱵᱷᱤᱴᱟᱹ, ᱥᱚᱠᱲᱟ ᱠᱚᱨᱮ ᱟᱨᱡᱟᱣ ᱠᱟᱛᱮ ᱜᱮ ᱡᱤᱣᱤ ᱠᱚ ᱵᱤᱛᱟᱹᱣᱮᱫ ᱛᱟᱦᱮᱸ᱾ ᱯᱟᱴᱷᱟᱱ ᱢᱩᱜᱷᱚᱞ ᱨᱮᱱ ᱥᱤᱯᱟᱹᱦᱤ ᱯᱷᱟᱹᱫ ᱦᱚᱸ ᱵᱟᱝᱞᱟ ᱡᱟᱨᱯᱟᱭ ᱚᱠᱛᱮ ᱱᱚᱣᱟ ᱦᱚᱨ ᱛᱮᱠᱚ ᱦᱮᱡ ᱥᱮᱱ ᱟᱠᱟᱱᱟ᱾ ᱢᱮᱱᱠᱷᱟᱱ ᱵᱤᱨ ᱵᱩᱨᱩ ᱨᱮᱱ ᱵᱩᱱᱤᱭᱟᱹᱫᱤ ᱦᱚᱲ, ᱢᱮᱱᱮᱠ ᱯᱟᱦᱟᱲᱤᱭᱟᱹ ᱟᱨ ᱦᱚᱲ ᱦᱚᱯᱚᱱ ᱠᱚᱣᱟᱜ ᱡᱤᱭᱚᱱ ᱨᱮᱫᱚ ᱡᱟᱸᱜᱮ ᱵᱟᱝ ᱠᱚ ᱛᱮᱭᱟᱨ ᱟᱠᱟᱫᱟ᱾ ᱱᱚᱵᱟᱵ ᱠᱚᱣᱟᱜ ᱵᱤᱫᱟᱹᱞ ᱨᱮᱦᱚᱸ ᱨᱟᱡᱽᱢᱚᱦᱚᱞ ᱵᱩᱨᱩ ᱡᱟᱯᱟᱜ ᱠᱚᱨᱮ ᱢᱤᱫ ᱵᱟᱨ ᱡᱚᱢᱤᱫᱟᱨ ᱡᱚᱢᱤ ᱠᱚ ᱫᱚᱠᱷᱚᱞ ᱞᱮᱫ ᱨᱮᱦᱚᱸ, ᱵᱤᱨ ᱵᱩᱨᱩ ᱥᱮᱡ ᱫᱚ ᱵᱟᱝ ᱠᱚ ᱵᱚᱞᱚ ᱞᱟᱦᱟᱜ ᱠᱟᱱ ᱛᱟᱦᱮᱸ᱾ ᱱᱮ ᱦᱟᱹᱵᱤᱡ ᱛᱮ ᱦᱚᱲ ᱦᱚᱯᱚᱱ ᱫᱚ ᱦᱮᱸᱥᱮᱡ ᱥᱮᱠᱮᱡ ᱡᱤᱭᱚᱱ ᱠᱚ ᱵᱤᱛᱟᱹᱣᱮᱫ ᱛᱟᱦᱮᱸ᱾ ᱦᱮᱸᱥᱮᱡ ᱥᱮᱠᱮᱡ ᱡᱤᱭᱚᱱ ᱜᱷᱟᱱᱴᱟ ᱵᱚᱰᱮᱭᱮᱱᱟ ᱤᱥᱴ ᱤᱱᱰᱤᱭᱟ ᱠᱳᱢᱯᱟᱱᱤ ᱦᱮᱡ ᱛᱟᱭᱚᱢ᱾ ᱢᱮᱱᱮᱠ 1757 ᱥᱟᱞ ᱨᱮ ᱱᱚᱵᱟᱵ ᱥᱤᱨᱟᱡᱩᱫᱽᱫᱳᱞᱞᱟ ᱫᱚ ᱤᱥᱴ ᱤᱱᱰᱤᱭᱟ ᱠᱳᱢᱯᱟᱱᱤ ᱴᱷᱮᱱᱮ ᱯᱟᱹᱦᱩᱲ ᱚᱪᱚᱭᱮᱱ ᱠᱷᱟᱱ, 1765 ᱥᱟᱞ ᱨᱮ ᱠᱳᱢᱯᱟᱱᱤ ᱫᱚ ᱥᱟᱦᱚ ᱟᱞᱚᱢ ᱴᱷᱮᱱ ᱠᱷᱚᱱ ᱵᱟᱝᱞᱟ ᱵᱤᱦᱟᱨ ᱨᱮᱭᱟᱜ ᱫᱮᱣᱟᱱᱤᱭ ᱫᱚᱠᱷᱚᱞ ᱠᱮᱫᱟ᱾ ᱵᱟᱝᱞᱟ ᱨᱮᱭᱟᱜ ᱚᱱᱟ ᱵᱤᱫᱟᱹᱞ ᱛᱩᱨᱩᱭ ᱜᱚᱴᱮᱱ ᱰᱤᱵᱷᱤᱥᱚᱱ ᱛᱟᱦᱮᱸ ᱠᱟᱱᱟ: ᱵᱷᱟᱜᱚᱞᱯᱩᱨ ᱰᱤᱵᱷᱤᱥᱚᱱ, ᱯᱨᱮᱥᱤᱰᱮᱱᱥᱤ ᱰᱤᱵᱷᱤᱥᱚᱱ, ᱪᱷᱳᱴᱳᱱᱟᱜᱽᱯᱩᱨ ᱰᱤᱵᱷᱤᱥᱚᱱ, ᱳᱰᱤᱥᱟ ᱰᱤᱵᱷᱤᱥᱚᱱ, ᱵᱚᱨᱫᱷᱚᱢᱟᱱ ᱰᱤᱵᱷᱤᱥᱚᱱ ᱟᱨ ᱯᱟᱴᱱᱟ ᱰᱤᱵᱷᱤᱥᱚᱱ᱾ 1772 ᱥᱟᱞ ᱠᱮᱯᱴᱮᱱ ᱵᱨᱩᱠ ᱫᱚ ᱟᱡ ᱨᱮᱱ ᱥᱤᱯᱟᱹᱦᱤ ᱟᱛᱮ ᱨᱟᱡᱽᱢᱚᱦᱚᱞ ᱵᱩᱨᱩ ᱴᱚᱴᱷᱟ ᱨᱮᱭ ᱵᱚᱞᱚ ᱞᱮᱱ ᱨᱮᱦᱚᱸ, ᱯᱟᱦᱟᱲᱤᱭᱟᱹ ᱠᱚᱣᱟᱜ ᱛᱮᱨᱟᱝ ᱡᱟᱞᱟ ᱨᱮ ᱡᱤᱣᱤ ᱵᱟᱧᱪᱟᱣ ᱟᱛᱮ ᱫᱟᱹᱲ ᱦᱩᱭ ᱟᱠᱟᱱ ᱛᱟᱭᱟ᱾ ᱚᱱᱟ ᱛᱟᱭᱚᱢ 1773 ᱥᱟᱞ ᱨᱮ ᱟᱜᱟᱥᱴᱟᱥ ᱠᱞᱤᱵᱞᱮᱱᱰ ᱫᱚ ᱨᱟᱡᱽᱢᱚᱦᱚᱞ ᱨᱮᱱ ᱥᱩᱯᱟᱨᱤᱱᱴᱮᱱᱰᱮᱱᱴ ᱵᱟᱦᱟᱞ ᱠᱟᱛᱮᱭ ᱦᱮᱡ ᱮᱱᱟ᱾ ᱟᱨ 1779 ᱥᱟᱞ ᱨᱮᱫᱚ ᱵᱷᱟᱜᱚᱞᱯᱩᱨ ᱰᱤᱵᱷᱤᱥᱚᱱ ᱨᱮᱭᱟᱜ ᱠᱷᱟᱡᱽᱱᱟ ᱟᱹᱫᱟᱹᱭ ᱟᱸᱜᱤᱵᱷᱟᱨᱮ ᱧᱟᱢ ᱠᱮᱫᱟ, ᱢᱮᱱᱮᱠ ᱠᱟᱞᱮᱠᱴᱟᱨ ᱠᱚ ᱵᱟᱦᱟᱞ ᱠᱮᱫᱮᱭᱟ᱾ ᱟᱜᱟᱥᱴᱟᱥ ᱠᱞᱤᱵᱞᱮᱱᱰ ᱫᱚ ᱢᱮᱲᱦᱮᱫ ᱛᱮ ᱢᱮᱲᱦᱮᱫ ᱥᱚᱡᱷᱮ ᱯᱟᱱᱛᱷᱟᱭ ᱦᱟᱛᱟᱣ ᱠᱮᱫᱟ᱾ ᱯᱟᱦᱟᱲᱤᱭᱟᱹ ᱠᱚ ᱵᱩᱞᱟᱹᱣ ᱞᱟᱹᱜᱤᱫ ᱛᱮ ᱯᱷᱩᱱᱫᱤ ᱯᱷᱤᱠᱤᱨᱮ ᱟᱴᱟᱣ ᱠᱮᱫᱟ᱾ ᱯᱟᱦᱟᱲᱤᱭᱟᱹ ᱨᱮᱱ ᱥᱚᱨᱫᱟᱨ ᱠᱚᱫᱚ ᱪᱟᱸᱫᱚ ᱨᱮ 10 ᱴᱟᱠᱟ, ᱱᱟᱭᱠᱮ ᱫᱚ 5 ᱴᱟᱠᱟ ᱟᱨ ᱢᱟᱹᱡᱷᱤ ᱠᱚᱫᱚ ᱪᱟᱸᱫᱚ ᱨᱮ 2 ᱴᱟᱠᱟ ᱵᱮᱛᱚᱱ ᱮᱢᱚᱜ ᱨᱮᱭᱟᱜ ᱮ ᱵᱚᱱᱫᱮᱡ ᱠᱮᱫᱟ᱾ ᱥᱟᱶᱛᱮ ᱞᱤᱞ ᱡᱟᱢᱟ, ᱟᱨᱟᱜ ᱫᱟᱹᱦᱲᱤ ᱨᱮᱭᱟᱜ ᱦᱚᱸ᱾ ᱱᱚᱣᱟ ᱵᱮᱜᱚᱨ ᱟᱭᱢᱟ ᱯᱟᱦᱟᱲᱤᱭᱟᱹ ᱡᱩᱣᱟᱹᱱ ᱠᱚ ᱥᱤᱯᱟᱹᱦᱤ ᱨᱮᱭ ᱵᱟᱦᱟᱞ ᱠᱮᱫ ᱠᱚᱣᱟ᱾ ᱯᱟᱦᱟᱲᱤᱭᱟᱹ ᱠᱚᱴᱷᱮᱱ ᱫᱚ ᱥᱩᱨ ᱥᱟᱹᱜᱟᱹᱭ ᱯᱮᱲᱟᱭ ᱦᱩᱭᱮᱱᱟ ᱟᱜᱟᱥᱴᱟᱥ ᱠᱞᱤᱵᱞᱮᱱᱰ᱾ ᱥᱚᱦᱟᱜᱽ ᱥᱟᱹᱜᱟᱹᱭ ᱢᱟᱹᱱ ᱥᱟᱞᱟᱜ ᱠᱞᱤᱵᱞᱮᱱᱰ ᱫᱚ ᱪᱤᱞᱤᱢᱤᱞᱤ ᱥᱟᱦᱮᱵᱽ ᱢᱮᱱᱛᱮ ᱠᱚ ᱪᱷᱟᱹᱴᱭᱟᱹᱨ ᱠᱮᱫᱮᱭᱟ᱾ ᱠᱞᱤᱵᱞᱮᱱᱰ ᱟᱜ ᱫᱤᱥ ᱦᱩᱫᱤᱥ ᱞᱮᱠᱟᱛᱮ ᱠᱳᱢᱯᱟᱱᱤ ᱫᱚ ᱯᱟᱦᱟᱲᱤᱭᱟᱹ ᱠᱚ ᱞᱟᱹᱜᱤᱫ ᱫᱟᱢᱤᱱ-ᱤ-ᱠᱳᱦ ᱨᱮᱭᱟᱜ ᱵᱮᱲᱦᱟᱭ ᱥᱤᱢᱟᱹ ᱜᱚᱴᱟᱭ ᱨᱮᱭᱟᱜ ᱠᱟᱹᱢᱤ ᱦᱚᱨᱟ ᱠᱚ ᱥᱟᱵ ᱠᱮᱫᱟ᱾ ᱢᱮᱱᱠᱷᱟᱱ ᱢᱩᱪᱟᱹᱫ ᱨᱮ ᱯᱟᱦᱟᱲᱤᱭᱟᱹ ᱠᱚ ᱥᱟᱶ ᱦᱚᱸ ᱠᱳᱢᱯᱟᱱᱤᱭᱟᱜ ᱥᱟᱹᱜᱟᱹᱭ ᱫᱚ ᱦᱟᱲᱦᱟᱫ ᱮᱱᱟ᱾ ᱚᱱᱟᱛᱮ ᱪᱟᱥᱵᱟᱥ ᱨᱮ ᱯᱟᱹᱨᱩᱠᱷᱤᱭᱟᱹ ᱥᱟᱱᱛᱟᱲ ᱠᱚᱠᱚ ᱦᱚᱦᱚ ᱟᱹᱜᱩ ᱠᱮᱫ ᱠᱚᱣᱟ ᱫᱟᱢᱤᱱ ᱤ ᱠᱚᱦᱚ ᱨᱮ᱾ ᱢᱮᱱᱠᱷᱟᱱ ᱥᱟᱱᱛᱟᱲ ᱥᱟᱶ ᱦᱚᱸ ᱥᱤᱵᱤᱞ ᱥᱟᱹᱜᱟᱹᱭ ᱫᱚ ᱵᱟᱝ ᱠᱚ ᱛᱮᱭᱟᱨ ᱫᱟᱲᱮᱭᱟᱫᱟ᱾ ᱵᱤᱨ ᱵᱩᱨᱩ ᱛᱟᱞᱟᱨᱮ ᱥᱟᱱᱛᱟᱲ ᱠᱚ ᱱᱩᱱ ᱫᱤᱱ ᱫᱚ ᱯᱷᱩᱨᱜᱟᱹᱞ ᱜᱮᱠᱚ ᱛᱟᱦᱮᱸ ᱠᱟᱱᱟ᱾ ᱟᱨᱡᱟᱣᱟᱠᱚ ᱟᱨ ᱡᱚᱢ ᱧᱩ ᱠᱟᱛᱮ ᱨᱟᱹᱥᱠᱟᱹ ᱨᱮ ᱦᱮᱥᱮᱡ ᱥᱮᱠᱮᱡ ᱠᱚ ᱛᱟᱦᱮᱱ ᱠᱟᱱ ᱛᱟᱦᱮᱸ᱾ ᱢᱮᱱᱠᱷᱟᱱ ᱠᱳᱢᱯᱟᱱᱤ ᱨᱮᱱ ᱦᱚᱲ ᱫᱚ ᱥᱟᱱᱛᱟᱲᱟᱜ ᱯᱷᱩᱨᱜᱟᱹᱞ ᱡᱤᱭᱚᱱ ᱨᱮ ᱡᱟᱸᱜᱮ ᱠᱚ ᱛᱤᱸᱜᱩᱭᱮᱱᱟ᱾ ᱥᱟᱱᱛᱟᱲᱟᱜ ᱟᱯᱱᱟᱨ ᱫᱟᱲᱮ ᱠᱷᱟᱴᱟᱣ ᱠᱟᱛᱮ ᱟᱯᱱᱟᱨ ᱛᱤᱛᱮ ᱵᱮᱱᱟᱣ ᱠᱷᱮᱛ ᱵᱟᱹᱫᱽ ᱪᱮᱛᱟᱱ ᱠᱷᱟᱡᱽᱱᱟ ᱠᱚ ᱵᱟᱹᱭᱥᱟᱹᱣ ᱠᱮᱫᱟ, ᱡᱟᱦᱟᱸ ᱫᱚ ᱦᱚᱲ ᱦᱚᱯᱚᱱ ᱮᱠᱟᱞ ᱛᱮ ᱢᱚᱱᱮ ᱛᱮ ᱵᱟᱝ ᱠᱚ ᱢᱟᱱᱟᱣ ᱵᱟᱛᱟᱣ ᱫᱟᱲᱮ ᱟᱠᱟᱫᱟ᱾ ᱠᱷᱟᱡᱽᱱᱟ ᱮᱢᱚᱜ ᱵᱟᱝ ᱠᱚ ᱨᱮᱵᱮᱱ ᱞᱮᱱᱛᱮ ᱦᱚᱲ ᱦᱚᱯᱚᱱ ᱪᱮᱛᱟᱱ ᱟᱬᱜᱚ ᱦᱮᱡ ᱮᱱᱟ ᱠᱳᱢᱯᱟᱱᱤᱭᱟᱜ ᱱᱟᱦᱟᱪᱟᱨ᱾ ᱥᱟᱱᱟᱢ ᱟᱨᱡᱟᱣ ᱫᱷᱚᱱ ᱫᱚᱨᱤᱵᱽ ᱨᱮᱡ ᱠᱟᱛᱮ ᱚᱲᱟᱜ ᱫᱩᱣᱟᱹᱨ ᱦᱚᱸᱠᱚ ᱡᱩᱸᱰᱤᱭᱟᱜ ᱠᱟᱱ ᱛᱟᱦᱮᱸ᱾ ᱥᱟᱱᱛᱟᱲ ᱠᱚ ᱛᱚᱞ ᱟᱹᱜᱩ ᱠᱟᱛᱮ ᱵᱷᱟᱜᱚᱞᱯᱩᱨ ᱡᱮᱦᱮᱞ ᱨᱮᱠᱚ ᱥᱟᱢᱵᱟᱣᱮᱫ ᱠᱚ ᱛᱟᱦᱮᱸ᱾ ᱦᱚᱲ ᱦᱚᱯᱚᱱᱟᱜ ᱡᱤᱭᱚᱱ ᱨᱮ ᱪᱮᱴᱮᱨ ᱧᱩᱨᱩᱭᱮᱱᱟ᱾ ᱱᱚᱣᱟ ᱠᱚ ᱪᱤᱛᱟᱹᱨ ᱧᱮᱞ ᱠᱟᱛᱮ ᱛᱤᱞᱠᱟᱹ ᱫᱚ ᱫᱷᱤᱨ ᱯᱷᱩᱨ ᱵᱟᱭ ᱛᱟᱦᱮᱸ ᱫᱟᱲᱮᱭᱟᱫᱟ᱾ 1770 ᱥᱟᱞᱮ ᱨᱮ ᱯᱟᱨᱚᱢ ᱪᱟᱞᱟᱣ ᱠᱟᱱ 76 ᱢᱚᱱᱱᱚᱱᱛᱚᱨ ᱨᱮᱭᱟᱜ ᱵᱚᱛᱚᱨᱟᱱ ᱦᱟᱦᱟᱝᱠᱟᱨ ᱪᱤᱛᱟᱹᱨ ᱦᱚᱸ ᱛᱤᱞᱠᱟᱹ ᱫᱚᱭ ᱧᱮᱞ ᱟᱠᱟᱫᱟ᱾ ᱡᱚᱢᱟᱜ ᱵᱟᱝᱛᱮ ᱟᱞᱮᱠᱷᱟ ᱦᱚᱲ ᱛᱟᱦᱟᱲ ᱵᱤᱦᱟᱹᱲ ᱠᱚ ᱜᱚᱡ ᱜᱤᱰᱤ ᱟᱠᱟᱱᱟ᱾ ᱱᱚᱝᱠᱟᱱ ᱢᱩᱦᱤᱢ ᱫᱤᱱ ᱨᱮᱦᱚᱸ ᱤᱝᱨᱮᱡᱽ ᱫᱚ ᱠᱷᱟᱡᱽᱱᱟᱭ ᱵᱟᱹᱭᱥᱟᱹᱣ ᱮᱫᱟ᱾ ᱡᱤᱣᱤ ᱨᱮ ᱵᱟᱭ ᱥᱟᱦᱟᱣ ᱫᱟᱲᱮᱭᱟᱫᱟ ᱛᱤᱞᱠᱟᱹ᱾ ᱱᱚᱝᱠᱟᱱ ᱱᱤᱨᱤᱜᱷᱤᱱ ᱥᱤᱭᱟᱹᱡᱟᱹᱨᱤ ᱱᱟᱦᱟᱪᱟᱨ ᱡᱟᱸᱜᱮ ᱫᱟᱨᱟᱢ ᱞᱟᱹᱜᱤᱫ ᱛᱮᱭᱟᱨ ᱠᱮᱫᱟᱭ ᱫᱚᱞ ᱥᱮ ᱡᱩᱣᱟᱹᱱ ᱠᱚ ᱟᱛᱮ ᱯᱷᱟᱹᱫ᱾ ᱟᱜᱼᱥᱟᱨ, ᱠᱟᱹᱯᱤ, ᱛᱟᱨᱣᱟᱲᱮ, ᱠᱷᱮᱸᱪᱟ, ᱵᱚᱞᱞᱚᱢ, ᱜᱤᱸᱰᱣᱟᱹᱨᱤ, ᱵᱟᱴᱩᱞ ᱮᱢᱟᱱ ᱥᱟᱱᱟᱢ ᱥᱟᱯᱟᱵ ᱵᱮᱣᱦᱟᱨ ᱨᱮ ᱛᱤᱠᱷᱚᱲᱮ ᱛᱮᱭᱟᱨ ᱠᱮᱫ ᱠᱚᱣᱟ᱾ ᱚᱱᱟ ᱛᱟᱭᱚᱢ ᱟᱲᱟᱝ ᱨᱟᱠᱟᱵ ᱮᱱᱟ ᱡᱚᱝᱜᱚᱞ ᱛᱚᱨᱟᱭ ᱨᱮ, "ᱫᱮᱞᱟᱵᱚᱱ, ᱫᱮᱞᱟᱵᱚᱱ ᱫᱟᱹᱭ ᱫᱟᱫᱟ, ᱦᱩᱰᱤᱧ ᱢᱟᱨᱟᱝ ᱥᱟᱱᱟᱢ ᱠᱚᱲᱟ ᱠᱩᱲᱤ, ᱡᱩᱜᱽ ᱫᱚ ᱵᱚᱫᱚᱞᱮᱱ, ᱚᱠᱛᱚ ᱥᱮᱴᱮᱨᱮᱱ, ᱟᱜᱼᱥᱟᱨ ᱠᱷᱟᱸᱰᱟ ᱛᱟᱨᱣᱟᱲᱮ ᱫᱮᱵᱚ ᱥᱟᱵ ᱡᱚᱝ, ᱦᱟᱱᱠᱩ ᱵᱩᱨᱩᱫ ᱵᱩᱨᱩᱫ ᱛᱤᱞᱠᱟᱹ ᱜᱟᱹᱲᱟᱹ ᱠᱚ ᱚᱰᱚᱠᱮᱱ, ᱚᱣᱟᱨ ᱨᱟᱠᱟᱵᱟᱵᱚᱱ ᱡᱟᱹᱛᱤ ᱫᱷᱚᱨᱚᱢ᱾" ᱮᱦᱚᱵ ᱠᱮᱫᱟ ᱠᱚ ᱠᱤᱥᱟᱹᱲ ᱡᱚᱢᱤᱫᱟᱨ ᱠᱳᱢᱯᱟᱱᱤ ᱠᱚᱣᱟᱜ ᱫᱷᱚᱱ ᱫᱚᱨᱤᱵᱽ ᱞᱩᱴᱯᱟᱴ ᱠᱟᱛᱮ ᱨᱮᱸᱜᱮᱡ ᱚᱨᱮᱡ ᱦᱚᱲ ᱠᱚ ᱛᱟᱞᱟᱨᱮ ᱡᱚᱢᱟᱜ ᱵᱤᱞᱦᱟᱹᱣ᱾ 1782 ᱥᱟᱞ ᱨᱮ ᱤᱝᱨᱮᱡᱽ ᱠᱚ ᱞᱟᱜᱟ ᱰᱤᱜᱽᱞᱟᱹᱣ ᱨᱮᱭᱟᱜ ᱠᱟᱛᱷᱟᱭ ᱩᱪᱷᱟᱹᱱ ᱠᱮᱫᱟ᱾ ᱤᱝᱨᱮᱡᱽ ᱨᱮᱱ ᱥᱤᱯᱟᱹᱦᱤ ᱵᱤᱨᱩᱫᱽ ᱨᱮ ᱞᱟᱹᱲᱦᱟᱹᱭ ᱠᱚ ᱡᱟᱹᱨᱤ ᱠᱮᱫᱟ᱾ ᱵᱤᱨ ᱵᱩᱨᱩ ᱨᱮᱭᱟᱜ ᱯᱳᱨ ᱫᱟᱱᱟᱝ, ᱫᱟᱨᱮ ᱫᱟᱱᱟᱝ, ᱫᱷᱤᱨᱤ ᱫᱟᱱᱟᱝ ᱠᱚᱨᱮ ᱠᱷᱚᱱ ᱞᱟᱹᱲᱦᱟᱹᱭ ᱠᱚ ᱮᱦᱚᱵ ᱠᱮᱫᱟ᱾ ᱦᱟᱸᱰᱮ ᱱᱟᱰᱮ ᱜᱟᱡᱟᱲ ᱠᱚᱨᱮ ᱛᱟᱲᱟᱜ ᱛᱟᱺᱜᱤ ᱨᱮᱠᱚ ᱛᱟᱦᱮᱱᱟ᱾ ᱟᱪᱠᱟ ᱜᱮ ᱚᱰᱚᱠ ᱠᱟᱛᱮ ᱥᱤᱯᱟᱹᱦᱤ ᱠᱚ ᱛᱮᱨᱟᱝ ᱠᱚᱣᱟ᱾ ᱟᱨᱦᱚᱸ ᱠᱚ ᱩᱠᱩ ᱵᱟᱭᱚᱜᱼᱟ ᱵᱤᱨ ᱜᱟᱡᱟᱲ ᱨᱮ᱾ ᱱᱚᱝᱠᱟ ᱠᱟᱛᱮ ᱤᱝᱨᱮᱡᱽ ᱨᱮᱱ ᱯᱷᱟᱹᱫ ᱫᱚᱠᱚ ᱦᱮᱛᱮᱞ ᱜᱮᱸᱡᱮᱞ ᱞᱮᱫ ᱠᱚᱣᱟ᱾ ᱟᱭᱢᱟ ᱫᱤᱱ ᱜᱮ ᱵᱤᱨ ᱵᱩᱨᱩ ᱠᱚᱨᱮ ᱠᱷᱚᱱ ᱞᱟᱹᱲᱦᱟᱹᱭ ᱠᱚ ᱛᱚᱸᱜᱮ ᱫᱚᱦᱚ ᱞᱮᱫᱟ᱾ ᱟᱹᱰᱤ ᱜᱟᱱ ᱦᱩᱞᱜᱟᱹᱨᱤᱭᱟᱹᱣᱟᱜ ᱡᱤᱣᱤ ᱦᱚᱸ ᱤᱬᱤᱡ ᱟᱠᱟᱱᱟ᱾ ᱠᱞᱤᱵᱞᱮᱱᱰ ᱫᱚ ᱞᱟᱞᱚᱪ ᱩᱫᱩᱜ ᱠᱟᱛᱮ ᱯᱟᱦᱟᱲᱤᱭᱟᱹ ᱠᱚᱨᱮᱱ ᱥᱚᱨᱫᱟᱨ ᱡᱚᱣᱨᱟ ᱢᱟᱹᱡᱷᱤ ᱦᱟᱛ ᱞᱮᱫᱮᱭᱟ ᱟᱨ ᱛᱤᱞᱠᱟᱹ ᱨᱮᱱ ᱯᱷᱟᱹᱫ ᱵᱤᱨᱩᱫᱽ ᱨᱮ ᱞᱟᱹᱲᱦᱟᱹᱭ ᱠᱚ ᱥᱮᱞᱮᱫ ᱞᱮᱱᱟ ᱠᱞᱤᱵᱞᱮᱱᱰ, ᱥᱟᱨ ᱟᱭᱟᱨᱠᱩᱴ ᱟᱨ ᱡᱟᱣᱨᱟ ᱢᱟᱹᱡᱷᱤ ᱨᱮᱱ ᱯᱷᱟᱹᱫ᱾ ᱢᱤᱫ ᱫᱤᱱᱟᱜ ᱜᱷᱚᱴᱚᱱᱟ᱾ ᱵᱷᱟᱜᱚᱞᱯᱩᱨ ᱥᱚᱦᱚᱨ ᱠᱷᱚᱱ ᱯᱚᱪᱷᱤᱢ ᱱᱟᱠᱷᱟ ᱪᱟᱢᱯᱟ ᱱᱟᱞᱟ ᱟᱲᱮ ᱨᱮ ᱱᱟᱛᱷᱱᱚᱜᱚᱨ ᱧᱩᱛᱩᱢᱟᱱ ᱴᱷᱟᱶ ᱨᱮ ᱛᱤᱞᱠᱟᱹ ᱨᱮᱱ ᱵᱚᱭᱦᱟ ᱯᱷᱟᱹᱫ ᱟᱛᱮᱭ ᱛᱟᱦᱮᱸ ᱠᱟᱱᱟ᱾ ᱢᱮᱱᱠᱷᱟᱱ ᱟᱪᱠᱟ ᱜᱮ ᱠᱞᱤᱵᱞᱮᱱᱰ ᱦᱚᱛᱮᱛᱮ 10 ᱦᱚᱲ ᱯᱷᱟᱹᱫ ᱠᱚ ᱥᱟᱵ ᱚᱪᱚᱭᱮᱱᱟ ᱟᱨ ᱵᱷᱟᱜᱚᱞᱯᱩᱨ ᱡᱮᱞ ᱨᱮᱠᱚ ᱟᱴᱚᱠ ᱠᱮᱫ ᱠᱚᱣᱟ᱾ ᱮᱱᱠᱷᱟᱱ ᱜᱮ ᱦᱩᱞ ᱥᱮᱸᱜᱮᱞ ᱫᱚ ᱟᱨᱦᱚᱸ ᱥᱟᱹᱨᱫᱤ ᱡᱩᱞ ᱨᱟᱠᱟᱵ ᱮᱱᱟ᱾ 1782 ᱥᱟᱞ ᱨᱮᱫᱚ ᱡᱚᱝᱜᱚᱞ ᱛᱚᱨᱟᱭ ᱨᱮᱭᱟᱜ ᱢᱩᱝᱜᱮᱨ, ᱵᱷᱟᱜᱚᱞᱯᱩᱨ, ᱥᱟᱶᱛᱟᱞ ᱯᱚᱨᱜᱚᱱᱟ ᱠᱚᱨᱮ ᱥᱟᱹᱨᱫᱤ ᱞᱟᱹᱲᱦᱟᱹᱭ ᱪᱟᱞᱟᱣ ᱟᱠᱟᱱᱟ᱾ ᱩᱱ ᱚᱠᱛᱚ ᱟᱹᱫᱤᱵᱟᱹᱥᱤ ᱠᱚ ᱪᱮᱛᱟᱱ ᱱᱟᱦᱟᱪᱟᱨ ᱢᱟ ᱦᱮᱸ ᱜᱮ, ᱵᱤᱱᱟᱹ ᱵᱤᱪᱟᱹᱨ ᱛᱮᱦᱚᱸ ᱡᱟᱦᱟᱸ ᱛᱟᱦᱟᱸ ᱠᱚ ᱯᱷᱟᱹᱥᱤ ᱟᱠᱟᱫ ᱠᱚᱣᱟ᱾ A Statistical Account of Bengal ᱯᱩᱛᱷᱤ ᱠᱷᱚᱱ ᱵᱟᱰᱟᱭᱚᱜ ᱠᱟᱱᱟ, 10 ᱦᱚᱲ ᱟᱹᱫᱤᱵᱟᱹᱥᱤ ᱵᱤᱱᱟᱹ ᱵᱤᱪᱟᱹᱨ ᱛᱮᱠᱚ ᱯᱷᱟᱹᱥᱤ ᱟᱠᱟᱫ ᱠᱚᱣᱟ᱾ 1783 ᱥᱟᱞ ᱨᱮ ᱞᱟᱹᱲᱦᱟᱹᱭ ᱨᱮᱠᱤᱱ ᱜᱚᱡ ᱚᱪᱚᱭᱮᱱᱟ ᱛᱤᱞᱠᱟᱹ ᱨᱮᱱ ᱢᱤᱫ ᱵᱚᱭᱦᱟ ᱟᱨ ᱟᱡ ᱨᱮᱱ ᱡᱤᱣᱤ ᱡᱩᱨᱤ᱾ ᱢᱚᱰᱚᱜ ᱢᱚᱰᱚᱜ ᱞᱚᱜ ᱠᱟᱱ ᱛᱤᱞᱠᱟᱹᱣᱟᱜ ᱡᱤᱣᱤ ᱨᱮ ᱟᱝᱜᱽᱨᱟ ᱥᱮᱸᱜᱮᱞ ᱩᱵ ᱟᱫ ᱞᱮᱠᱟᱭ ᱟᱹᱭᱠᱟᱹᱣ ᱠᱮᱫᱟ᱾ ᱩᱱ ᱠᱷᱟᱱ ᱜᱮ ᱛᱤᱞᱠᱟᱹ ᱫᱚ ᱠᱞᱤᱵᱞᱮᱱᱰ ᱥᱟᱦᱮᱵᱽ ᱜᱚᱡᱮ ᱞᱟᱹᱜᱤᱫ ᱛᱮ ᱦᱟᱸᱰᱮ ᱱᱟᱰᱮᱭ ᱛᱟᱲᱟᱜ ᱵᱟᱲᱟᱭ ᱠᱟᱱ ᱛᱟᱦᱮᱸᱫ᱾ ᱛᱟᱠ ᱫᱚ ᱢᱤᱫ ᱫᱤᱱ ᱥᱮᱴᱮᱨ ᱮᱱᱟ᱾ ᱛᱤᱞᱠᱟᱹ ᱫᱚ ᱛᱟᱞᱮ ᱫᱟᱨᱮ ᱪᱮᱛᱟᱱ ᱨᱮᱭ ᱫᱮᱡ ᱟᱠᱟᱱ ᱛᱟᱦᱮᱸ ᱟᱨ ᱠᱞᱤᱵᱞᱮᱱᱰ ᱥᱟᱦᱮᱵᱽ ᱫᱚ ᱚᱱᱟ ᱦᱚᱨ ᱛᱮᱜᱮᱭ ᱦᱤᱡᱩᱜ ᱠᱟᱱ ᱛᱟᱦᱮᱸ᱾ ᱛᱟᱠ ᱧᱟᱢ ᱠᱟᱛᱮ ᱛᱤᱞᱠᱟᱹ ᱫᱚ ᱠᱞᱤᱵᱞᱮᱱᱰᱟᱜ ᱠᱚᱲᱟᱢ ᱡᱚᱥ ᱠᱟᱛᱮ ᱥᱟᱨᱮ ᱛᱮᱨᱟᱝ ᱠᱮᱫᱟ᱾ ᱜᱟᱛᱷᱟᱲ ᱦᱚᱸᱭ ᱜᱟᱛᱷᱟᱲ ᱠᱮᱫᱮᱭᱟ᱾ ᱚᱱᱟ ᱥᱟᱨ ᱛᱮᱜᱮ ᱠᱞᱤᱵᱞᱮᱱᱰ ᱥᱟᱦᱮᱵᱽ ᱫᱚ 1784 ᱨᱮᱭᱟᱜ 13 ᱡᱟᱱᱩᱣᱟᱨᱤ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱵᱤᱫᱟᱹᱭᱮ ᱦᱟᱛᱟᱣ ᱠᱮᱫᱟ᱾ ᱠᱞᱤᱵᱞᱮᱱᱰ ᱥᱟᱦᱮᱵᱽ ᱮ ᱜᱚᱡ ᱚᱪᱚᱭᱮᱱ ᱠᱷᱟᱱ ᱤᱝᱨᱮᱡᱽ ᱯᱷᱟᱹᱫ ᱫᱚ ᱠᱷᱮᱯᱟ ᱥᱮᱛᱟ ᱞᱮᱠᱟ ᱠᱚ ᱠᱷᱮᱯᱟᱭᱮᱱᱟ᱾ ᱦᱚᱲ ᱦᱚᱯᱚᱱ ᱪᱮᱛᱟᱱ ᱱᱟᱦᱟᱪᱟᱨ ᱟᱨᱦᱚᱸ ᱠᱚ ᱵᱟᱹᱲᱛᱤ ᱤᱫᱤ ᱠᱮᱫᱟ᱾ ᱛᱤᱞᱠᱟᱹ ᱥᱟᱵᱮ ᱞᱟᱹᱜᱤᱫ ᱛᱮ ᱥᱚᱦᱨᱟᱭ ᱞᱮᱠᱟᱱ ᱫᱤᱱ ᱨᱮ ᱤᱝᱨᱮᱡᱽ ᱯᱷᱟᱹᱫ ᱫᱚ ᱡᱟᱨᱯᱟ ᱠᱮᱫᱟ ᱠᱚ ᱥᱩᱞᱛᱟᱱᱜᱚᱸᱡᱽ ᱰᱟᱹᱦᱤ ᱡᱟᱯᱟᱜ ᱟᱠᱟᱴ ᱵᱤᱨ ᱛᱟᱞᱟ ᱟᱛᱳ ᱛᱤᱞᱚᱠᱯᱩᱨ᱾ ᱱᱟᱛᱮ ᱛᱤᱞᱠᱟᱹ ᱨᱮᱱ ᱯᱷᱟᱹᱫ ᱦᱚᱸ ᱯᱟᱹᱪᱚᱜ ᱨᱮᱱ ᱫᱚᱠᱚ ᱵᱟᱝ ᱠᱟᱱᱟ᱾ ᱩᱠᱩᱭᱮᱱᱟ ᱠᱚ ᱵᱤᱨ ᱨᱮᱭᱟᱜ ᱜᱟᱡᱟᱲ ᱠᱚᱨᱮ ᱟᱨ ᱤᱝᱨᱮᱡᱽ ᱯᱷᱟᱹᱫ ᱥᱟᱶ ᱞᱟᱹᱲᱦᱟᱹᱭ ᱨᱮᱠᱚ ᱟᱬᱜᱚᱭᱮᱱᱟ᱾ ᱫᱟᱱᱟᱝ ᱠᱷᱚᱱᱟᱜ ᱮᱦᱚᱵ ᱠᱮᱫᱟ ᱠᱚ ᱛᱮᱨᱟᱝ᱾ ᱢᱤᱫ ᱫᱷᱟᱨᱮ ᱫᱚ ᱜᱩᱞᱤ ᱵᱟᱱᱫᱩᱠ ᱟᱨ ᱫᱚᱥᱟᱨ ᱫᱷᱟᱨᱮ ᱫᱚ ᱟᱜᱼᱥᱟᱨ, ᱵᱚᱞᱞᱚᱢ, ᱜᱤᱸᱰᱣᱟᱹᱨᱤ, ᱵᱟᱴᱩᱞ ᱮᱢᱟᱱ᱾ ᱤᱝᱨᱮᱡᱽ ᱯᱷᱟᱹᱫ ᱵᱤᱨ ᱛᱮ ᱵᱚᱞᱚᱜ ᱨᱮᱭᱟᱜ ᱫᱤᱞ ᱵᱟᱹᱱᱩᱜ ᱛᱟᱠᱚᱣᱟ᱾ ᱛᱤᱞᱠᱟᱹ ᱨᱮᱱ ᱯᱷᱟᱹᱫ ᱦᱚᱸ ᱜᱟᱡᱟᱲ ᱠᱷᱚᱱ ᱫᱚ ᱵᱟᱝ ᱠᱚ ᱵᱟᱦᱮᱨᱚᱜ ᱠᱟᱱᱟ᱾ ᱵᱤᱨ ᱨᱮᱭᱟᱜ ᱪᱟᱹᱨᱤᱭᱟᱹ ᱥᱮᱡ ᱠᱚ ᱮᱥᱮᱫ ᱫᱚᱦᱚ ᱟᱠᱟᱫᱟ ᱤᱝᱨᱮᱡᱽ ᱯᱷᱟᱹᱫ᱾ ᱢᱮᱱᱠᱷᱟᱱ ᱛᱟᱭᱚᱢ ᱛᱮᱫᱚ ᱡᱚᱢᱟᱜ ᱧᱩᱣᱟᱜ ᱨᱮ ᱴᱟᱱ ᱯᱟᱲᱟᱣ ᱮᱱ ᱛᱟᱠᱚᱣᱟ ᱛᱤᱞᱠᱟᱹ ᱨᱮᱱ ᱯᱷᱟᱹᱫᱟᱜ᱾ ᱥᱚᱸᱜᱮ ᱨᱮᱭᱟᱜ ᱡᱚᱢ ᱧᱩ ᱪᱟᱵᱟᱭᱮᱱ ᱛᱟᱠᱚᱣᱟ᱾ ᱩᱱ ᱫᱚ ᱵᱤᱨ ᱜᱟᱡᱟᱲ ᱠᱷᱚᱱ ᱚᱰᱚᱠᱚᱜ ᱛᱮᱠᱚ ᱵᱚᱲᱦᱮᱭᱮᱱᱟ ᱟᱨ ᱥᱩᱞᱛᱟᱱᱜᱚᱸᱡᱽ ᱰᱟᱹᱦᱤ ᱨᱮ ᱮᱦᱚᱵ ᱮᱱᱟ ᱜᱷᱟᱢᱟ ᱜᱷᱟᱹᱴ ᱞᱟᱹᱲᱦᱟᱹᱭ᱾ ᱥᱟᱨ ᱠᱚᱠᱚ ᱛᱩᱧ ᱪᱟᱵᱟ ᱠᱮᱫ ᱨᱮ ᱫᱟᱹᱲ ᱞᱟᱦᱟ ᱠᱟᱛᱮ ᱴᱟᱸᱜᱟ ᱠᱟᱹᱯᱤ ᱟᱛᱮᱫ ᱦᱚᱸᱠᱚ ᱞᱟᱹᱲᱦᱟᱹᱭ ᱠᱮᱫᱟ᱾ ᱥᱩᱞᱛᱟᱱᱜᱚᱸᱡᱽ ᱨᱮᱭᱟᱜ ᱰᱟᱹᱦᱤ ᱢᱟᱭᱟᱢ ᱛᱮ ᱜᱟᱵᱟᱣ ᱮᱱᱟ᱾ ᱟᱞᱮᱠᱷᱟ ᱦᱩᱞᱜᱟᱹᱨᱤᱭᱟᱹ ᱫᱤᱥᱚᱢ ᱦᱟᱥᱟ ᱦᱟᱹᱲᱩᱵ ᱠᱟᱛᱮ ᱡᱤᱣᱤ ᱠᱚ ᱟᱞᱟᱭ ᱠᱮᱫᱟ᱾ ᱫᱤᱥᱚᱢ ᱟᱭᱳᱣᱟᱜ ᱠᱚᱞᱮ ᱨᱮ ᱡᱟᱭ ᱡᱩᱜᱽ ᱞᱟᱹᱜᱤᱫ ᱠᱚ ᱡᱟᱹᱯᱤᱫ ᱠᱮᱫᱟ᱾ ᱚᱞ ᱮᱱᱟ ᱵᱚᱦᱚᱜ ᱛᱩᱞ ᱠᱟᱛᱮ ᱵᱟᱧᱪᱟᱜ ᱨᱮᱭᱟᱜ ᱱᱟᱜᱟᱢ᱾ ᱛᱤᱞᱠᱟᱹ ᱨᱮᱱ ᱯᱷᱟᱹᱫ ᱠᱚ ᱯᱟᱹᱦᱩᱲ ᱮᱱᱟ᱾ ᱛᱤᱞᱠᱟᱹ ᱦᱚᱸᱭ ᱥᱟᱵ ᱚᱪᱚᱭᱮᱱᱟ᱾ ᱟᱹᱜᱩ ᱠᱮᱫᱮᱭᱟᱠᱚ ᱵᱷᱟᱜᱚᱞᱯᱩᱨ ᱛᱮ᱾ ᱵᱤᱪᱟᱹᱨ ᱨᱮ ᱫᱳᱥᱤ ᱢᱮᱱᱛᱮ ᱠᱚ ᱠᱚᱴᱟᱵ ᱵᱟᱪᱷᱟᱣ ᱠᱮᱫᱮᱭᱟ ᱛᱤᱞᱠᱟᱹ᱾ ᱨᱟᱭ ᱫᱚ ᱦᱩᱭᱮᱱᱟ ᱢᱨᱤᱛᱛᱩ ᱫᱚᱱᱰᱚ ᱥᱮ ᱡᱤᱣᱤ ᱦᱟᱛᱟᱣ ᱛᱟᱭ ᱨᱮᱭᱟᱜ᱾ ᱯᱨᱚᱯᱷᱮᱥᱟᱨ ᱠᱨᱤᱥᱱᱚ ᱪᱚᱱᱫᱨᱚ ᱴᱩᱰᱩᱣᱟᱜ ᱚᱢᱚᱨ ᱥᱚᱦᱤᱫ ᱵᱟᱵᱟ ᱛᱤᱞᱠᱟᱹ ᱢᱟᱹᱡᱷᱤ ᱯᱩᱛᱷᱤ ᱨᱮᱭᱟᱜ ᱠᱟᱛᱷᱟ ᱞᱮᱠᱟ ᱛᱮᱫᱚ, 1785 ᱨᱮᱭᱟᱜ 6 ᱰᱤᱥᱮᱢᱵᱚᱨ ᱠᱮᱯᱴᱮᱱ ᱥᱮᱨᱣᱤᱞᱟᱜ ᱦᱩᱠᱩᱢ ᱞᱮᱠᱟᱛᱮ ᱢᱤᱫᱴᱮᱱ ᱥᱟᱫᱚᱢ ᱠᱚ ᱟᱹᱜᱩ ᱠᱮᱫᱮᱭᱟ ᱟᱨ ᱥᱟᱫᱚᱢ ᱪᱩᱯᱤ ᱨᱮ ᱠᱮᱴᱮᱡ ᱥᱟᱺᱦᱤᱡ ᱛᱤᱞᱠᱟᱹ ᱠᱚ ᱛᱚᱞ ᱠᱮᱫᱮ ᱛᱮ ᱜᱚᱴᱟ ᱵᱷᱟᱜᱚᱞᱯᱩᱨ ᱨᱮᱭᱟᱜ ᱰᱟᱦᱟᱨ ᱨᱮ ᱥᱟᱫᱚᱢ ᱠᱚ ᱠᱟᱢᱥᱟᱣ ᱠᱮᱫᱮᱭᱟ᱾ ᱜᱚᱦᱚᱲ ᱜᱚᱦᱚᱲ ᱛᱮ ᱵᱩᱸᱰᱩᱨ ᱛᱤᱞᱠᱟᱹᱣᱟᱜ ᱦᱚᱲᱢᱚ ᱠᱷᱚᱱ ᱢᱟᱭᱟᱢ ᱡᱷᱤᱨᱚ ᱡᱷᱚᱨᱚ ᱞᱤᱸᱜᱤᱱ ᱠᱟᱱᱟ᱾ ᱵᱷᱟᱜᱚᱞᱯᱩᱨ ᱨᱮᱭᱟᱜ ᱰᱟᱦᱟᱨ ᱢᱟᱭᱟᱢ ᱛᱮ ᱜᱟᱵᱟᱣ ᱮᱱᱟ᱾ ᱮᱱᱦᱚᱸ ᱛᱤᱞᱠᱟᱹ ᱵᱟᱭ ᱜᱚᱡ ᱞᱮᱱᱟ᱾ ᱩᱱᱨᱮ ᱵᱷᱟᱜᱚᱞᱯᱩᱨ ᱨᱮᱭᱟᱜ ᱢᱟᱨᱟᱝ ᱰᱟᱹᱦᱤ ᱨᱮ ᱥᱟᱸᱜᱮ ᱫᱤᱥᱩᱣᱟᱹ ᱛᱟᱞᱟᱨᱮ ᱵᱟᱲᱮ ᱫᱟᱨᱮ ᱨᱮᱠᱚ ᱯᱷᱟᱸᱥᱤ ᱠᱮᱫᱮᱭᱟ ᱛᱤᱞᱠᱟᱹ᱾ ᱫᱤᱥᱚᱢ ᱞᱟᱹᱜᱤᱫ ᱛᱮ, ᱡᱟᱹᱛᱤ ᱞᱟᱹᱜᱤᱫ ᱛᱮ ᱡᱤᱣᱤᱭ ᱟᱞᱟᱭ ᱠᱮᱫᱟ ᱵᱤᱨ ᱵᱟᱭᱟᱨ ᱦᱩᱞᱜᱟᱹᱨᱤᱭᱟᱹ ᱛᱤᱞᱠᱟᱹ᱾ ᱯᱷᱩᱨᱜᱟᱹᱞ ᱨᱮᱭᱟᱜ ᱱᱟᱜᱟᱢ ᱨᱮ ᱯᱳᱭᱞᱳᱭ ᱫᱟᱲᱮᱭᱮᱱᱟ ᱛᱤᱞᱚᱠᱯᱩᱨ ᱨᱮᱱ ᱛᱤᱞᱠᱟᱹ᱾ ᱦᱩᱞᱜᱟᱹᱨᱤᱭᱟᱹ ᱛᱤᱞᱠᱟᱹᱣᱟᱜ ᱮᱱᱮᱢ ᱫᱤᱥᱟᱹ ᱫᱚᱦᱚᱭ ᱞᱟᱹᱜᱤᱫ ᱵᱷᱟᱜᱚᱞᱯᱩᱨ ᱨᱮ ᱛᱤᱞᱠᱟᱹ ᱪᱚᱠ ᱪᱷᱟᱹᱴᱭᱟᱹᱨ ᱟᱠᱟᱱᱟ ᱟᱨ ᱢᱟᱨᱟᱝ ᱩᱛᱟᱹᱨ ᱛᱤᱞᱠᱟᱹᱣᱟᱜ ᱢᱩᱴᱷᱟᱹᱱ ᱚᱸᱰᱮ ᱛᱷᱟᱯᱚᱱ ᱢᱮᱱᱟᱜᱼᱟ᱾ ᱵᱷᱟᱜᱚᱞᱯᱩᱨ ᱵᱤᱥᱥᱚᱵᱤᱫᱽᱫᱟᱞᱚᱭ ᱫᱚ ᱛᱤᱞᱠᱟᱹ ᱢᱩᱨᱢᱩ ᱵᱤᱥᱥᱚᱵᱤᱫᱽᱫᱟᱞᱚᱭ ᱧᱩᱛᱩᱢ ᱛᱮ ᱪᱷᱟᱹᱴᱭᱟᱹᱨ ᱟᱠᱟᱱᱟ᱾ ᱮᱱᱦᱚᱸᱧ ᱢᱮᱱᱟ, ᱵᱷᱟᱨᱚᱛ ᱫᱤᱥᱚᱢ ᱨᱮ ᱛᱤᱞᱠᱟᱹᱣᱟᱜ ᱱᱟᱜᱟᱢ ᱡᱚᱛᱷᱟᱛ ᱞᱮᱠᱟ ᱢᱟᱹᱱ ᱵᱟᱭ ᱧᱟᱢ ᱟᱠᱟᱫᱟ᱾ ᱛᱤᱞᱠᱟᱹᱣᱟᱜ ᱩᱴᱤ ᱩᱴᱤ ᱱᱟᱜᱟᱢ ᱥᱮᱸᱫᱽᱨᱟ ᱧᱟᱢ ᱠᱟᱛᱮ ᱫᱤᱥᱩᱣᱟᱹ ᱛᱟᱞᱟᱨᱮ ᱥᱮᱯᱮᱧ ᱨᱟᱠᱟᱵ ᱨᱮᱭᱟᱜ ᱟᱸᱜᱤᱵᱷᱟᱨ ᱫᱚ ᱟᱵᱚ ᱜᱮ ᱦᱟᱛᱟᱣ ᱦᱩᱭᱩᱜ ᱛᱟᱵᱚᱱᱟ᱾ ᱛᱤᱞᱠᱟᱹᱣᱟᱜ ᱱᱟᱜᱟᱢ ᱡᱟᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱣ ᱠᱚᱢᱟ, ᱚᱱᱟ ᱞᱟᱹᱜᱤᱫ ᱛᱮᱦᱚᱸ ᱯᱟᱹᱣᱲᱤ ᱞᱟᱦᱟᱭ ᱦᱩᱭᱩᱜ ᱛᱟᱵᱚᱱᱟ᱾ ᱪᱮᱫᱟᱜ ᱥᱮ ᱛᱤᱞᱠᱟᱹᱣᱟᱜ ᱱᱟᱜᱟᱢ ᱜᱮ ᱟᱵᱚᱣᱟᱜ ᱢᱟᱹᱱ ᱢᱟᱹᱦᱤᱢᱟ᱾ ᱦᱩᱞᱜᱟᱹᱨᱤᱭᱟᱹ ᱛᱤᱞᱠᱟᱹ ᱢᱟᱹᱡᱷᱤ ᱵᱟᱵᱚᱫ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱱᱩᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱮᱨᱮᱧ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱵᱟᱯᱞᱟᱜ ᱢᱟᱲᱟᱝ ᱦᱚᱲᱢᱚ ᱥᱟᱶᱟᱨ ᱵᱤᱰᱟᱹᱣ᱾ ᱱᱚᱣᱟ ᱥᱟᱛᱟᱢ ᱵᱟᱵᱚᱫ ᱛᱷᱩᱛᱤ ᱛᱷᱩᱛᱤᱭᱟᱭ ᱰᱟᱠᱛᱟᱨ ᱥᱚᱨᱱᱚᱞᱚᱛᱟ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱯᱟᱣᱞᱩᱥ ᱦᱟᱸᱥᱫᱟ᱾ ᱠᱮᱫ, ᱟᱛᱳ ᱴᱚᱞᱟᱧ ᱵᱮᱱᱟᱣ ᱠᱮᱫ, ᱯᱷᱚᱥᱚᱞ ᱠᱚᱠᱚ ᱦᱟᱢᱮᱴ ᱠᱮᱫ, ᱤᱧ ᱫᱚᱧ ᱛᱟᱭᱱᱚᱢᱮᱱ, ᱤᱧ ᱫᱚᱧ ᱛᱟᱭᱱᱚᱢᱮᱱ, ᱯᱷᱚᱥᱚᱞ ᱠᱚᱠᱚ ᱦᱟᱢᱮᱴ ᱠᱮᱫ, ᱤᱧ ᱫᱚᱧ ᱛᱟᱭᱱᱚᱢᱮᱱ᱾ ᱵᱷᱟᱨᱚᱛ ᱫᱤᱥᱚᱢ ᱛᱟᱞᱟᱨᱮ ᱤᱧ ᱫᱚ ᱵᱟᱵᱟ ᱦᱚᱲ ᱦᱚᱯᱚᱱ᱾ ᱵᱷᱟᱨᱚᱛ ᱫᱤᱥᱚᱢ ᱛᱟᱞᱟᱨᱮ ᱤᱧ ᱫᱚ ᱵᱟᱵᱟ ᱦᱚᱲ ᱦᱚᱯᱚᱱ᱾ ᱵᱤᱱ ᱡᱟᱹᱛᱤ ᱠᱚ ᱞᱟᱦᱟᱭᱮᱱ, ᱤᱧ ᱫᱚᱧ ᱛᱟᱭᱱᱚᱢᱮᱱ, ᱤᱧ ᱫᱚᱧ ᱛᱟᱭᱱᱚᱢᱮᱱ᱾ ᱵᱤᱱ ᱡᱟᱹᱛᱤ ᱠᱚ ᱞᱟᱦᱟᱭᱮᱱ, ᱤᱧ ᱫᱚᱧ ᱛᱟᱭᱱᱚᱢᱮᱱ᱾ ᱰᱮᱵᱷᱤᱰ ᱵᱟᱥᱠᱮ ᱟᱨ ᱥᱟᱶᱛᱮᱱ ᱠᱚ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱨᱮᱡᱤᱱᱟ ᱥᱚᱨᱮᱱ ᱟᱨ ᱯᱟᱣᱞᱳ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾